ᱮᱠᱪᱩᱭᱮᱞᱤ ᱤᱱᱰᱤᱭᱟ ᱨᱮᱢᱟ ᱟᱯᱮ ᱟᱨ ᱤᱧ ᱟᱵᱚ ᱡᱚᱛᱚ ᱦᱚᱲ ᱟᱹᱰᱤ ᱜᱟᱱ ᱴᱨᱮᱱ ᱨᱮᱵᱚᱱ ᱴᱨᱟᱵᱷᱮᱞ ᱟᱠᱟᱫ᱾ ᱛᱮᱦᱮᱧ ᱫᱚ ᱨᱟᱥᱤᱭᱟ ᱨᱮᱭᱟᱜ ᱰᱟᱵᱚᱞ ᱰᱮᱠᱟᱨ ᱵᱟᱨ ᱛᱟᱞᱟ ᱴᱨᱮᱱ ᱨᱮᱵᱚᱱ ᱴᱨᱟᱵᱷᱮᱞᱟ, ᱡᱟᱦᱟᱸ ᱱᱩᱭ ᱜᱮ ᱢᱤᱫ ᱦᱚᱲ ᱢᱮᱱᱟᱭᱟ ᱡᱟᱦᱟᱸ ᱫᱚ ᱮᱠᱪᱩᱭᱮᱞᱤ ᱯᱩᱨᱟᱹ ᱴᱨᱮᱱ ᱨᱮᱭᱟᱜ ᱯᱩᱨᱟᱹ ᱥᱟᱨᱵᱷᱤᱥ ᱮ, ᱯᱩᱨᱟᱹ ᱢᱤᱫᱴᱟᱝ ᱵᱚᱜᱤ ᱨᱮ ᱢᱤᱫ ᱦᱚᱲ ᱢᱤᱫᱴᱟᱝ ᱜᱮ ᱟᱥᱤᱥᱴᱮᱱᱴ ᱮ ᱛᱟᱦᱮᱱᱟ᱾ ᱟᱨ ᱮᱠᱪᱩᱭᱮᱞᱤ ᱤᱱᱰᱤᱭᱟ ᱨᱮᱢᱟ ᱟᱯᱮ ᱟᱨ ᱤᱧ ᱟᱵᱚ ᱡᱚᱛᱚ ᱦᱚᱲ ᱟᱹᱰᱤ ᱜᱟᱱ ᱴᱨᱮᱱ ᱨᱮᱵᱚᱱ ᱴᱨᱟᱵᱷᱮᱞ ᱟᱠᱟᱫ᱾ ᱛᱮᱦᱮᱧ ᱫᱚ ᱨᱟᱥᱤᱭᱟ ᱨᱮᱭᱟᱜ ᱰᱟᱵᱚᱞ ᱰᱮᱠᱟᱨ ᱵᱟᱨ ᱛᱟᱞᱟ ᱴᱨᱮᱱ ᱨᱮᱵᱚᱱ ᱴᱨᱟᱵᱷᱮᱞᱟ, ᱡᱟᱦᱟᱸ ᱫᱚ ᱵᱟᱨ ᱛᱟᱞᱟ ᱚᱲᱟᱜ ᱞᱮᱠᱟ ᱵᱮᱱᱟᱣ ᱠᱚᱜᱼᱟ ᱚᱱᱟ ᱴᱨᱮᱱ᱾ ᱱᱚᱰᱮ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱚᱱᱟ ᱴᱨᱮᱱ ᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱱᱚᱰᱮ ᱧᱮᱞ ᱯᱮ, ᱛᱟᱭᱚᱢ ᱥᱮᱫ ᱨᱮ ᱴᱨᱮᱱ ᱢᱮᱱᱟᱜᱼᱟ᱾ ᱛᱚ ᱱᱚᱣᱟ ᱴᱨᱮᱱ ᱛᱮᱜᱮ ᱱᱟᱦᱟᱜ ᱵᱚᱱ ᱴᱨᱟᱵᱷᱮᱞᱟ, ᱵᱟᱨ ᱛᱟᱞᱟ ᱴᱨᱮᱱ ᱡᱟᱦᱟᱸ ᱤᱧ ᱢᱮᱛᱟ ᱟᱯᱮ ᱠᱟᱱᱟ᱾ ᱛᱚ ᱟᱹᱰᱤ ᱤᱱᱴᱟᱨᱮᱥᱴᱤᱝ ᱢᱮᱱᱟᱜᱼᱟ ᱵᱟᱨ ᱛᱟᱞᱟ ᱴᱨᱮᱱ᱾ ᱛᱚ ᱚᱱᱟᱜᱮ ᱱᱟᱦᱟᱜ ᱱᱚᱣᱟ ᱴᱨᱮᱱ ᱨᱮ ᱴᱨᱟᱵᱷᱮᱞ ᱠᱟᱛᱮ ᱧᱮᱞᱟᱵᱚᱱ ᱟᱨ ᱮᱠᱥᱯᱤᱨᱤᱭᱮᱱᱥ ᱤᱧ ᱥᱮᱭᱟᱨᱟ, ᱪᱮᱫ ᱢᱮᱱᱟᱜᱼᱟ ᱪᱮᱫ ᱵᱟᱝᱟ ᱡᱚᱛᱚᱣᱟᱜ ᱤᱧ ᱰᱤᱴᱮᱞ ᱤᱧ ᱞᱟᱹᱭ ᱟᱯᱮᱭᱟ᱾ ᱛᱚ ᱚᱱᱟᱜᱮ ᱯᱩᱭᱞᱩ ᱫᱷᱟᱣ ᱨᱟᱥᱤᱭᱟ ᱴᱨᱮᱱ ᱨᱤᱧ ᱴᱨᱟᱵᱷᱮᱞ ᱞᱟᱹᱜᱤᱫ, ᱚᱱᱟᱜᱮ ᱟᱹᱰᱤ ᱮᱠᱥᱟᱭᱴᱮᱰ ᱢᱤᱱᱟᱹᱧᱟ᱾ ᱛᱚ ᱵᱷᱤᱰᱤᱭᱳ ᱮᱱᱰ ᱫᱷᱟᱹᱵᱤᱡ ᱧᱮᱞ ᱯᱮ, ᱟᱯᱮ ᱦᱚᱸ ᱟᱹᱰᱤ ᱜᱟᱱ ᱡᱤᱱᱤᱥ, ᱱᱟᱣᱟ ᱡᱤᱱᱤᱥ ᱵᱟᱲᱟᱭ ᱧᱟᱢ ᱵᱟᱠᱷᱨᱟ ᱯᱮ, ᱵᱟᱲᱟᱭ ᱧᱟᱢᱟ ᱯᱮ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱛᱮᱦᱮᱧ ᱢᱟ ᱨᱟᱥᱤᱭᱟ ᱴᱨᱮᱱ ᱦᱚᱸᱧ ᱩᱫᱩᱜ ᱟᱯᱮᱭᱟ, ᱚᱱᱟ ᱨᱮ ᱦᱚᱸ ᱵᱚᱱ ᱡᱟᱨᱱᱤᱭᱟ᱾ ᱚᱱᱟ ᱢᱟᱲᱟᱝ ᱨᱮ ᱱᱚᱰᱮ ᱥᱚᱱᱛᱳᱥ ᱥᱟᱨ ᱛᱟᱹᱠᱤᱱ ᱠᱤᱱ ᱦᱮᱡ ᱟᱠᱟᱱᱟ, ᱡᱟᱦᱟᱸᱭ ᱫᱚ ᱦᱚᱞᱟ ᱵᱚᱱ ᱧᱟᱯᱟᱢ ᱞᱮᱱᱟ, ᱢᱮᱱᱠᱷᱟᱱ ᱛᱮᱦᱮᱧ ᱦᱚᱸ ᱦᱮᱡ ᱠᱮᱫ ᱢᱮᱱ ᱠᱮᱜᱼᱟ, "ᱢᱟ ᱥᱮᱱᱚᱜ ᱠᱟᱱᱟᱢ, ᱛᱚ ᱛᱮᱦᱮᱧ ᱟᱹᱭᱩᱵ ᱵᱮᱲᱟ ᱦᱤᱡᱩᱜ ᱢᱮ, ᱫᱟᱬᱟ ᱵᱟᱲᱟ ᱧᱚᱜ ᱟᱞᱟᱝ ᱟᱨ ᱰᱤᱱᱟᱨ ᱠᱟᱛᱮ ᱟᱢ ᱥᱮᱱᱚᱜ ᱢᱮ᱾" ᱵᱟᱴ ᱦᱟᱞᱟᱸᱠᱤ ᱤᱧ ᱢᱤᱫᱴᱷᱮᱱ ᱫᱟᱬᱟᱱᱤᱧ ᱥᱮᱱ ᱞᱮᱱᱟ, ᱛᱚ ᱨᱟᱛ 10:40 ᱨᱮ ᱴᱨᱮᱱ ᱢᱮᱱᱟᱜ ᱛᱤᱧᱟ, ᱛᱚ ᱚᱱᱟ ᱢᱟᱲᱟᱝ ᱨᱮ ᱱᱤᱛᱚᱜ 8 ᱵᱟᱡᱟᱜ ᱠᱟᱱᱟ, ᱛᱚ 2 ᱜᱷᱚᱱᱴᱟ ᱜᱟᱱ ᱛᱤᱨᱮ ᱢᱮᱱᱟᱜᱼᱟ᱾ ᱥᱟᱨ ᱛᱟᱠᱚ ᱚᱲᱟᱜ ᱥᱮᱱ ᱠᱟᱛᱮ ᱰᱤᱱᱟᱨ ᱵᱟᱲᱟ ᱠᱟᱛᱮ ᱚᱸᱰᱮ ᱠᱷᱚᱱ ᱚᱰᱚᱠ ᱠᱟᱛᱮ ᱤᱧ ᱱᱟᱦᱟᱜ ᱤᱧ ᱥᱮᱱᱚᱜᱼᱟ ᱴᱨᱮᱱ ᱵᱟᱠᱷᱨᱟ, ᱥᱟᱨ ᱜᱮ ᱱᱟᱦᱟᱜ ᱤᱫᱤ ᱦᱚᱴᱚ ᱠᱟᱹᱧᱟ᱾ ᱛᱚ ᱚᱱᱠᱟ ᱜᱮ, ᱟᱨ ᱵᱟᱦᱨᱮ ᱨᱮᱭᱟᱜ ᱵᱷᱤᱭᱩ ᱱᱚᱛᱮ ᱯᱮ ᱧᱮᱞ ᱫᱟᱲᱮᱭᱟᱜ ᱠᱟᱱᱟ, ᱟᱹᱭᱩᱵ 8 ᱵᱟᱡᱟᱣ ᱮᱱᱟ, ᱢᱮᱱᱠᱷᱟᱱ ᱱᱚᱰᱮ ᱫᱚ ᱟᱹᱣᱨᱤ ᱟᱹᱭᱩᱵᱚᱜᱼᱟ᱾ ᱛᱚ ᱥᱮᱱ ᱞᱮᱱ ᱜᱮᱵᱚᱱ, ᱥᱮᱱᱚᱜ ᱠᱟᱱᱟᱞᱤᱧ ᱚᱲᱟᱜ ᱛᱮ ᱱᱟᱦᱟᱜ, ᱛᱟᱨᱯᱚᱨᱮ ᱟᱹᱞᱤᱧ ᱱᱟᱦᱟᱜ ᱥᱮᱱᱚᱜ ᱟᱹᱞᱤᱧ ᱥᱴᱮᱥᱚᱱ᱾ ᱛᱚ ᱪᱚᱞᱚ, ᱛᱮᱦᱮᱧᱟᱜ ᱵᱷᱤᱰᱤᱭᱳ ᱧᱮᱞ ᱯᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱮᱦᱮᱧᱟᱜ ᱵᱷᱤᱰᱤᱭᱳ ᱧᱮᱞ ᱯᱮ, ᱟᱹᱰᱤ ᱤᱱᱴᱟᱨᱮᱥᱴᱤᱝ ᱦᱩᱭᱩᱜᱼᱟ, ᱚᱱᱟ ᱮᱱᱰ ᱫᱷᱟᱹᱵᱤᱡ ᱧᱮᱞ ᱯᱮ᱾ ᱡᱟᱨᱱᱤ, ᱴᱨᱮᱱ ᱡᱟᱨᱱᱤ, ᱚᱱᱟ ᱢᱟᱲᱟᱝ ᱨᱮ ᱥᱮᱱ ᱞᱮᱱ ᱜᱮᱵᱚᱱ᱾ ᱟᱨ ᱥᱚᱱᱛᱳᱥ ᱥᱟᱨ ᱵᱟᱨᱮᱛᱮ ᱵᱟᱹᱧ ᱞᱟᱹᱭ ᱟᱠᱟᱫ ᱯᱮᱭᱟ, ᱱᱩᱠᱤᱱ ᱫᱚ ᱢᱤᱫᱴᱟᱝ ᱱᱚᱰᱮ ᱵᱨᱤᱴᱤᱥ ᱠᱳᱢᱯᱟᱱᱤ ᱨᱤᱱᱤᱡ ᱚᱯᱟᱨᱮᱥᱚᱱ ᱰᱟᱭᱨᱮᱠᱴᱚᱨ᱾ ᱚᱯᱟᱨᱮᱥᱚᱱ ᱰᱟᱭᱨᱮᱠᱴᱚᱨ ᱢᱮᱱᱟᱜ ᱠᱤᱱᱟ᱾ ᱛᱚ ᱟᱨ ᱚᱲᱟᱜ ᱫᱚ ᱦᱩᱭᱩᱜ ᱠᱟᱱᱟ, ଘର ଆପଣଙ୍କର କୋଉଠି ସାର୍? ସେଟା ବରଗଡ଼। ବରଗଡ଼। ᱦᱮᱸ᱾ ᱵᱚᱨᱜᱚᱲ ᱨᱮ ᱚᱲᱟᱜ ᱫᱚ ᱛᱟᱠᱚ᱾ ᱛᱚ ᱵᱚᱨᱜᱚᱲ ᱨᱮᱱ, ᱳᱰᱤᱥᱟ ᱨᱮᱱ ᱠᱟᱱᱟ ᱠᱚ, ᱵᱟᱴ ᱱᱚᱰᱮ ᱫᱚ 40-45 ᱤᱭᱟᱨᱥ ᱦᱩᱭᱱᱟ ᱱᱚᱰᱮ ᱜᱮ ᱢᱮᱱᱟᱜ ᱠᱤᱱᱟ᱾ ᱢᱟᱱᱮ ᱟᱹᱠᱤᱱᱟᱜ ᱯᱩᱨᱟᱹ ᱞᱟᱭᱤᱯᱷ ᱱᱚᱰᱮ ᱜᱮ ᱥᱮᱱ ᱟᱠᱟᱱᱟ᱾ ᱛᱚ ᱚᱱᱠᱟ ᱜᱮ, ᱛᱚ ᱫᱮᱞᱟ ᱵᱚᱱ ᱢᱟᱲᱟᱝ ᱥᱮᱫ᱾ ᱛᱚ ᱱᱚᱣᱟ ᱡᱟᱦᱟᱸ ᱪᱟᱨᱪ ᱯᱮ ᱧᱮᱞᱮᱜᱼᱟ, ᱱᱚᱣᱟ ᱫᱚ ᱯᱩᱨᱟᱹ ᱨᱟᱥᱤᱭᱟ ᱨᱮᱭᱟᱜ ᱡᱚᱛᱚ ᱠᱷᱚᱱ ᱢᱟᱨᱟᱝ ᱪᱟᱨᱪ ᱠᱟᱱᱟ᱾ ᱟᱨ ᱚᱱᱟ ᱪᱚᱴ ᱨᱮ ᱡᱟᱦᱟᱸ ᱯᱮ ᱧᱮᱞᱮᱜᱼᱟ, ᱚᱱᱟ ᱫᱚ ᱯᱩᱨᱟᱹ 50 ᱠᱤᱞᱳ ᱥᱚᱱᱟ ᱞᱟᱜᱟᱣ ᱟᱠᱟᱱᱟ ᱪᱚᱴ ᱨᱮ᱾ ᱟᱨ ᱪᱟᱨᱪ ᱨᱮᱱᱟᱜ ᱱᱟᱢ ᱴᱟ ᱠᱚᱱ ᱠᱚᱭᱞᱮ ᱥᱟᱨ? ସେଟା ହେଲା କ୍ରାଇଷ୍ଟ ଦି ସେଭିୟର। ᱠᱨᱟᱭᱤᱥᱴ ᱫᱟ ᱥᱮᱵᱷᱤᱭᱟᱨ᱾ ᱳᱠᱮ᱾ ଆଉ ସାମ୍ନାରେ ଦେଖନ୍ତୁ, ସେଇଟା ᱮᱠᱪᱩᱭᱮᱞᱤ ᱯᱤᱴᱟᱨ ᱫᱟ ᱜᱨᱮᱴ ᱨᱮᱭᱟᱜ ᱥᱴᱮᱪᱩ ᱚᱸᱰᱮ ᱢᱟᱲᱟᱝ ᱨᱮᱵᱚᱱ ᱧᱮᱞ ᱠᱮᱜᱼᱟ, ᱟᱨ ᱢᱤᱫᱴᱟᱝ ᱪᱚᱠᱞᱮᱴ ᱯᱷᱮᱠᱴᱨᱤ ᱢᱮᱱᱟᱜᱼᱟ, ᱡᱟᱦᱟᱸ ᱫᱚ ᱮᱠᱪᱩᱭᱮᱞᱤ ᱱᱤᱛᱚᱜ ᱮᱱᱴᱟᱨᱴᱮᱱᱢᱮᱱᱴ ᱡᱳᱱ ᱠᱚ ᱵᱮᱱᱟᱣ ᱟᱠᱟᱜᱼᱟ᱾ ᱟᱨ ᱱᱚᱣᱟ ᱥᱟᱢᱟᱝ ᱨᱮ ᱢᱤᱫᱴᱟᱝ ᱵᱨᱤᱡᱽ ᱢᱮᱱᱟᱜᱼᱟ, ᱡᱟᱦᱟᱸ ᱫᱚ ᱟᱹᱰᱤ ᱦᱤᱥᱴᱚᱨᱤᱠᱟᱞ ᱵᱨᱤᱡᱽ ᱠᱟᱱ ᱜᱮᱭᱟ ᱱᱚᱣᱟ ᱫᱚ, ᱧᱮᱞ ᱫᱟᱲᱮᱭᱟᱜ ᱠᱟᱱᱟ ᱯᱮ ᱱᱚᱰᱮ, ᱟᱹᱰᱤ ᱪᱚᱨᱚᱠᱟ᱾ ᱠᱚᱱ ᱱᱟ ᱚᱪᱷᱮ ᱮᱴᱟ ᱥᱟᱨ? ଏଇଟା କ୍ରିମିଆ ବ୍ରିଜ। ᱠᱨᱤᱢᱤᱭᱟ ᱵᱨᱤᱡᱽ᱾ ᱛᱚ ᱱᱚᱣᱟ ᱫᱚ ᱠᱨᱤᱢᱤᱭᱟ ᱵᱨᱤᱡᱽ ᱠᱚ ᱢᱮᱛᱟᱜᱟᱜᱼᱟ᱾ ᱟᱨ ᱢᱟᱲᱟᱝ ᱥᱮᱫ ᱥᱮᱱᱚᱜ ᱠᱟᱱᱟ ᱵᱚᱱ᱾ ᱟᱹᱰᱤ ᱱᱚᱣᱟ ᱯᱞᱮᱥ ᱫᱚ ᱟᱹᱰᱤ ᱦᱤᱥᱴᱚᱨᱤᱠᱟᱞ ᱮᱨᱤᱭᱟ ᱠᱟᱱᱟ, ᱱᱚᱜᱼᱚ ᱱᱚᱣᱟ ᱡᱟᱦᱟᱸ ᱛᱤᱱᱟᱹᱜ ᱯᱟᱨᱚᱢ ᱠᱟᱛᱮ ᱞᱤᱧ ᱦᱮᱡ ᱮᱱᱟ᱾ ᱞᱤᱧ ᱥᱮᱴᱮᱨ ᱟᱠᱟᱱᱟ᱾ ᱛᱚ ᱱᱚᱣᱟ ᱤᱱᱴᱮᱨᱤᱭᱟᱨ ᱟᱹᱰᱤ ᱠᱚᱧ ᱠᱩᱥᱤᱭᱟᱜᱼᱟ᱾ ᱤᱱ ᱯᱷᱤᱭᱩᱪᱟᱨ ᱫᱷᱚᱨᱚ ᱤᱧ ᱚᱲᱟᱜ ᱤᱧ ᱵᱮᱱᱟᱣᱟ, ᱱᱚᱝᱠᱟᱱᱟᱜ ᱤᱱᱴᱮᱨᱤᱭᱟᱨ ᱨᱮᱱᱟᱜ ᱤᱧ ᱵᱮᱱᱟᱣᱟ ᱢᱮᱱᱛᱮ ᱩᱭᱦᱟᱹᱨ ᱛᱤᱧ᱾ ᱛᱚ ᱧᱮᱞ ᱠᱟᱛᱮ ᱟᱹᱰᱤ ᱠᱩᱥᱤᱧ ᱵᱩᱡᱷᱟᱹᱣ ᱠᱮᱜᱼᱟ, ᱚᱱᱟ ᱠᱷᱟᱹᱛᱤᱨ ᱵᱷᱤᱰᱤᱭᱳ ᱵᱮᱱᱟᱣ ᱠᱟᱛᱮᱧ ᱫᱚᱦᱚᱭᱮᱫᱼᱟ᱾ ᱧᱮᱞ ᱯᱮ ᱛᱤᱱᱟᱹᱜ ᱱᱟᱯᱟᱭᱟ᱾ ᱥᱟᱨ ᱛᱟᱠᱚ ᱚᱲᱟᱜ ᱠᱷᱚᱱ ᱵᱟᱦᱨᱮ ᱡᱟᱦᱟᱸ ᱵᱟᱞᱠᱚᱱᱤ ᱢᱮᱱᱟᱜᱼᱟ, ᱚᱱᱟ ᱵᱷᱤᱭᱩ ᱟᱹᱰᱤ ᱱᱟᱯᱟᱭ ᱢᱮᱱᱟᱜᱼᱟ᱾ ᱡᱩᱫᱤᱧ ᱩᱫᱩᱜ ᱟᱯᱮᱭᱟ, ᱱᱚᱰᱮ ᱧᱮᱞ ᱯᱮ, ᱱᱚᱣᱟ ᱫᱚ ᱮᱠᱪᱩᱭᱮᱞᱤ ᱦᱚᱨ ᱠᱟᱱᱟ᱾ ᱱᱚᱰᱮ ᱞᱟᱛᱟᱨ ᱨᱮ ᱤᱭᱟᱹ ᱢᱮᱱᱟᱜᱼᱟ, ᱪᱮᱫ ᱠᱚ ᱢᱮᱛᱟᱜᱼᱟ, ᱯᱟᱨᱠᱤᱝ ᱢᱮᱱᱟᱜᱼᱟ᱾ ᱟᱨ ᱚᱸᱰᱮ ᱫᱚ ᱧᱮᱞ ᱯᱮ, ᱱᱚᱣᱟ ᱫᱚ ᱢᱚᱥᱠᱳ ᱱᱚᱫᱤ ᱠᱟᱱᱟ᱾ ᱚᱱᱟ ᱱᱚᱫᱤ ᱧᱩᱛᱩᱢ ᱛᱮ ᱮᱠᱪᱩᱭᱮᱞᱤ ᱠᱚ ᱫᱚᱦᱚ ᱟᱠᱟᱫᱼᱟ ᱢᱚᱥᱠᱳ ᱨᱮᱭᱟᱜ ᱧᱩᱛᱩᱢ, ᱥᱤᱴᱤ ᱨᱮᱭᱟᱜ᱾ ᱟᱨ ᱦᱟᱱᱟ ᱯᱟᱥᱴᱟ ᱢᱤᱫᱴᱟᱝ ᱯᱟᱨᱠ ᱢᱮᱱᱟᱜᱼᱟ, ᱱᱚᱰᱮ ᱵᱳᱴ ᱠᱚ ᱯᱟᱨᱚᱢᱚᱜ ᱠᱟᱱᱟ, ᱟᱹᱰᱤ ᱪᱮᱦᱨᱟ᱾ ᱥᱴᱮᱥᱚᱱ ᱴᱷᱮᱱᱤᱧ ᱥᱮᱴᱮᱨᱮᱱᱟ᱾ ᱱᱚᱣᱟ ᱫᱚ ᱰᱚᱵᱚᱞ ᱰᱮᱠᱟᱨ ᱴᱨᱮᱱ ᱠᱟᱱᱟ, ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ᱾ ᱛᱚ ᱤᱧ ᱥᱤ ᱚᱯᱷ ᱵᱟᱠᱷᱨᱟ ᱤᱧᱟᱹᱜ ᱨᱟᱥᱤᱭᱟ ᱨᱮᱱ ᱯᱷᱮᱢᱤᱞᱤ ᱠᱚ ᱦᱮᱡ ᱟᱠᱟᱱᱟ᱾ ᱱᱚᱰᱮ ᱫᱚ ᱧᱮᱞ ᱠᱚᱯᱮ, ᱱᱚᱰᱮ ᱯᱤᱦᱩ ᱟᱨ ᱥᱤᱦᱩ ᱢᱮᱱᱟᱜ ᱠᱤᱱᱟ᱾ ᱱᱚᱰᱮ ᱥᱤᱦᱩ ᱟᱨ ᱛᱟᱭᱚᱢ ᱨᱮ ᱯᱤᱦᱩ ᱢᱮᱱᱟᱭᱟ᱾ ᱟᱨ ᱥᱟᱨ, ᱵᱤᱜᱽᱱᱮᱥᱣᱚᱨ ᱥᱟᱨ ᱠᱤᱱ ᱦᱮᱡ ᱟᱠᱟᱱᱟ, ᱟᱨ ᱯᱚᱱᱰᱟ ᱵᱟᱹᱵᱩ ᱟᱨ ᱥᱚᱱᱛᱳᱥ ᱥᱟᱨ, ᱥᱚᱱᱛᱳᱥ ᱥᱟᱨ᱾ ᱛᱚ ᱥᱚᱱᱛᱳᱥ ᱥᱟᱨ ᱛᱟᱠᱚ ᱨᱮᱜᱮ ᱚᱲᱟᱜ ᱨᱮᱜᱮ ᱫᱟᱠᱟ ᱠᱚ ᱡᱚᱢ ᱵᱟᱲᱟ ᱠᱟᱛᱮ ᱦᱮᱡ ᱮᱱᱟ᱾ ᱛᱚ ᱡᱩᱫᱤ ᱴᱨᱮᱱ ᱤᱧ ᱩᱫᱩᱜ ᱟᱯᱮᱭᱟ, ᱱᱚᱰᱮ ᱴᱨᱮᱱ ᱢᱮᱱᱟᱜᱼᱟ, ᱴᱨᱮᱱ ᱨᱮᱱ ᱟᱴᱮᱱᱰᱟᱱᱥ ᱢᱮᱱᱟᱜ ᱠᱚᱣᱟ᱾ ᱟᱨ ᱱᱚᱣᱟ ᱫᱚ ᱰᱚᱵᱚᱞ ᱰᱮᱠᱟᱨ ᱴᱨᱮᱱ ᱠᱟᱱᱟ᱾ ᱴᱨᱮᱱ ᱵᱷᱤᱛᱤᱨ ᱠᱷᱚᱱ ᱦᱟᱸᱜ ᱥᱮᱛᱟᱜ ᱵᱮᱲᱟ ᱵᱟᱦᱨᱮ ᱠᱷᱚᱱᱤᱧ ᱩᱫᱩᱜ ᱟᱯᱮᱭᱟ, ᱟᱨ ᱵᱷᱤᱛᱤᱨ ᱠᱷᱚᱱ ᱦᱚᱸᱧ ᱩᱫᱩᱜ ᱟᱯᱮᱭᱟ᱾ ᱡᱟᱣᱪᱤ? ᱳᱠᱮ᱾ ଏଇ ଦେଖ କେତେ ଛୁଆ ଆସୁଛନ୍ତି। ସାଇଡ୍ କରିଯା, ସାଇଡ୍ କରିଯା। 111। 111। ତମର ଜାଗା। Okay, okay. Sir ମାନଙ୍କୁ ଛାଡ଼ିଦେଲି, ଆଉ ଏବେ ଏ ମ୍ୟାଡ଼ାମଙ୍କ ମୋ କେୟାର ନେବେ, ଆଉ ଇଏ ମୋ କେୟାର ଟେକର ହେବେ ଆଉ। ᱮᱠᱪᱩᱭᱮᱞᱤ ᱥᱮᱛᱟᱜ ᱟᱠᱟᱱᱟ ᱟᱨ ᱴᱨᱮᱱ ᱩᱫᱩᱜ ᱨᱮᱭᱟᱜ ᱴᱟᱭᱤᱢ ᱦᱮᱡ ᱮᱱᱟ᱾ ᱟᱨ ᱱᱚᱣᱟ ᱴᱨᱮᱱ ᱫᱚ ᱡᱟᱦᱟᱸ ᱞᱮᱠᱟᱧ ᱞᱟᱹᱭ ᱞᱮᱭᱟ, ᱰᱚᱵᱚᱞ ᱰᱮᱠᱟᱨ ᱢᱮᱱᱟᱜᱼᱟ᱾ ᱱᱤᱛᱚᱝ ᱫᱚ ᱤᱧ ᱫᱚ ᱞᱟᱛᱟᱨ ᱨᱮ ᱢᱤᱱᱟᱹᱧᱟ᱾ ᱟᱨ ᱡᱩᱫᱤ ᱵᱟᱦᱟᱨ ᱨᱮᱭᱟᱜ ᱵᱷᱤᱭᱩ ᱯᱮ ᱧᱮᱞᱟ, ᱱᱚᱰᱮ ᱠᱷᱚᱱ ᱱᱚᱝᱠᱟ ᱧᱮᱞᱚᱜ ᱠᱟᱱᱟ᱾ ᱧᱮᱞ ᱯᱮ, ᱡᱟᱦᱟᱸ ᱞᱮᱠᱟ ᱟᱵᱚ ᱱᱚᱨᱢᱟᱞᱤ ᱟᱵᱚᱣᱟᱜ ᱴᱨᱮᱱ ᱨᱮ ᱣᱤᱱᱰᱳ ᱥᱟᱭᱤᱰ ᱨᱮ ᱫᱩᱲᱩᱵ ᱞᱮᱱᱠᱷᱟᱱ ᱡᱟᱦᱟᱸ ᱞᱮᱠᱟ ᱵᱷᱤᱭᱩ ᱦᱤᱡᱩᱜᱼᱟ ᱚᱱᱠᱟ, ᱢᱮᱱᱠᱷᱟᱱ ᱟᱵᱚ ᱚᱱᱛᱮ ᱫᱚ ᱪᱮᱫ ᱞᱮᱠᱟ, ᱱᱚᱣᱟ ᱯᱟᱥᱴᱟ ᱨᱮ ᱠᱤᱪᱷᱩ ᱦᱚᱲ ᱠᱚ ᱫᱩᱲᱩᱵᱼᱟ, ᱥᱤᱝᱜᱮᱞ ᱥᱤᱴ ᱛᱟᱦᱮᱱᱟ, ᱱᱚᱣᱟ ᱯᱟᱥᱴᱟ ᱨᱮ ᱰᱚᱵᱚᱞ ᱥᱤᱴ ᱛᱟᱦᱮᱱᱟ, ᱰᱚᱵᱚᱞ ᱥᱞᱤᱯᱟᱨ ᱛᱟᱦᱮᱱᱟ, ᱢᱮᱱᱠᱷᱟᱱ ᱱᱚᱰᱮ ᱫᱚ ᱚᱱᱠᱟ ᱫᱚ ᱵᱟᱝᱟ᱾ ᱡᱟᱦᱟᱸ ᱜᱮᱠᱚ ᱫᱩᱲᱩᱵᱼᱟ, ᱧᱮᱞ ᱯᱮ, ᱱᱚᱰᱮ ᱧᱮᱞ ᱯᱮ, ᱱᱚᱰᱮ ᱫᱚ ᱮᱱᱴᱨᱟᱱᱥ ᱛᱟᱦᱮᱸ ᱞᱮᱱᱟ, ᱚᱸᱰᱮ ᱠᱷᱚᱱ ᱴᱨᱮᱱ ᱨᱮᱭᱟᱜ ᱮᱱᱴᱨᱟᱱᱥ ᱛᱟᱦᱮᱸ ᱞᱮᱱᱟ, ᱦᱮᱡ ᱮᱱᱟ ᱯᱮ ᱞᱟᱛᱟᱨ ᱟᱬᱜᱚ ᱠᱟᱛᱮ᱾ ᱟᱨ ᱱᱚᱰᱮ ᱠᱷᱚᱱ ᱥᱤᱲᱤ ᱢᱮᱱᱟᱜᱼᱟ ᱪᱮᱛᱟᱱ ᱥᱮᱱᱚᱜ ᱵᱟᱠᱷᱨᱟ ᱥᱤᱲᱤ᱾ ᱛᱚ ᱱᱤᱛᱚᱝ ᱫᱚ ᱞᱟᱛᱟᱨ ᱛᱮ ᱫᱷᱚᱨᱚ ᱯᱮ ᱟᱬᱜᱚᱭᱮᱱᱟ, ᱛᱟᱨᱯᱚᱨᱮ ᱱᱚᱝᱠᱟ ᱫᱚ ᱦᱚᱨ ᱛᱟᱦᱮᱱᱟ, ᱟᱨ ᱱᱚᱣᱟ ᱯᱟᱥᱴᱟ ᱠᱮᱵᱤᱱ ᱛᱟᱦᱮᱱᱟ, ᱡᱟᱦᱟᱸ ᱴᱷᱮᱱ ᱫᱚ ᱯᱩᱱ ᱦᱚᱲ ᱢᱤᱫᱴᱟᱝ ᱢᱤᱫᱴᱟᱝ ᱡᱷᱚᱨᱠᱟ ᱢᱮᱱᱟᱜᱼᱟ, ᱨᱩᱢ ᱞᱮᱠᱟ ᱠᱚ ᱵᱮᱱᱟᱣ ᱟᱠᱟᱫᱼᱟ, ᱯᱩᱱᱭᱟᱹ ᱯᱩᱱᱭᱟᱹ ᱮᱠᱪᱩᱭᱮᱞᱤ ᱵᱮᱰ ᱛᱟᱦᱮᱱᱟ ᱢᱤᱫᱴᱟᱝ ᱠᱮᱵᱤᱱ ᱵᱷᱤᱛᱟᱹᱨ ᱨᱮ᱾ ᱛᱚ ᱱᱚᱝᱠᱟ ᱠᱮᱵᱤᱱ ᱯᱩᱨᱟᱹ ᱢᱮᱱᱟᱜᱼᱟ, ᱟᱨ ᱦᱟᱱᱛᱮ ᱫᱚ ᱣᱟᱥᱨᱩᱢ ᱵᱟᱠᱷᱨᱟ ᱦᱚᱨ ᱥᱮᱱ ᱟᱠᱟᱱᱟ᱾ ᱟᱨ ᱱᱚᱰᱮ ᱠᱷᱚᱱ ᱥᱤᱲᱤ ᱛᱮ ᱫᱷᱚᱨᱚ ᱯᱮ ᱨᱟᱠᱟᱵᱼᱟ, ᱮᱠᱪᱩᱭᱮᱞᱤ ᱱᱚᱝᱠᱟ ᱥᱤᱲᱤ ᱛᱮᱯᱮ ᱨᱟᱠᱟᱵ ᱮᱱᱟ, ᱱᱚᱣᱟ ᱫᱚ ᱰᱚᱵᱚᱞ ᱰᱮᱠᱟᱨ ᱪᱚᱴ ᱛᱮ ᱟᱨ ᱢᱤᱫᱴᱟᱝ ᱯᱷᱞᱳᱨ ᱛᱮᱯᱮ ᱦᱮᱡ ᱮᱱᱟ᱾ ᱟᱨ ᱱᱚᱰᱮ ᱫᱚ ᱤᱧᱟᱹᱜ ᱨᱩᱢ ᱢᱮᱱᱟᱜᱼᱟ ᱮᱠᱪᱩᱭᱮᱞᱤ ᱱᱚᱣᱟ ᱵᱷᱤᱛᱨᱤ ᱨᱮ᱾ ᱛᱚ ᱱᱚᱰᱮ ᱠᱷᱚᱱ ᱠᱤᱪᱷᱩ ᱱᱚᱝᱠᱟ ᱵᱷᱤᱭᱩ ᱢᱮᱱᱟᱜᱼᱟ᱾ ᱱᱤᱛᱚᱝ ᱫᱚ ᱮᱠᱪᱩᱭᱮᱞᱤ ᱤᱧ ᱫᱚ ᱪᱚᱴ ᱨᱮ ᱢᱤᱱᱟᱹᱧᱟ, ᱢᱟᱱᱮ ᱵᱟᱨ ᱛᱟᱞᱟ ᱨᱮ᱾ ᱱᱮᱛᱟᱨ ᱫᱚ ᱞᱟᱛᱟᱨ ᱨᱤᱧ ᱛᱟᱦᱮᱸ ᱞᱮᱱᱟ, ᱢᱮᱱᱠᱷᱟᱱ ᱱᱚᱰᱮ ᱠᱷᱚᱱ ᱫᱚ ᱦᱮᱰ ᱥᱯᱮᱥ ᱠᱟᱹᱴᱤᱡ ᱠᱚᱢ ᱜᱮᱭᱟ᱾ ᱟᱨ ᱱᱚᱝᱠᱟ ᱛᱮ ᱟᱨᱦᱚᱸ ᱦᱮᱡ ᱠᱮᱫᱟ, ᱱᱚᱰᱮ ᱤᱧᱟᱹᱜ ᱱᱟᱜ ᱠᱮᱵᱤᱱ ᱢᱮᱱᱟᱜᱼᱟ, ᱱᱟᱜ ᱤᱧ ᱫᱮᱠᱷᱟᱣ ᱟᱯᱮᱭᱟ᱾ ᱟᱨ ᱱᱚᱰᱮ, ᱵᱟᱴ ᱱᱚᱰᱮ ᱠᱷᱚᱱ ᱧᱮᱞ ᱯᱮ, ᱱᱚᱰᱮ ᱠᱷᱚᱱ ᱫᱚ ᱮᱠᱪᱩᱭᱮᱞᱤ ᱟᱨᱦᱚᱸ ᱥᱤᱲᱤ ᱟᱬᱜᱚᱭᱮᱱᱟ, ᱡᱟᱦᱟᱸ ᱫᱚ ᱮᱠᱪᱩᱭᱮᱞᱤ ᱱᱚᱝᱠᱟᱛᱮ ᱣᱟᱥᱨᱩᱢ ᱟᱨ ᱞᱟᱛᱟᱨᱟᱜ ᱠᱮᱵᱤᱱ ᱛᱮᱯᱮ ᱥᱮᱱ ᱫᱟᱲᱮᱭᱟᱜᱼᱟ᱾ ᱣᱟᱣ! ᱫᱚ ᱤᱧᱟᱹᱜ ᱵᱚᱜᱤ ᱛᱤᱧ ᱦᱮᱡ ᱟᱠᱟᱱᱟ, ᱡᱟᱦᱟᱸ ᱞᱮᱠᱟ ᱱᱚᱝᱠᱟ ᱨᱳᱰ ᱯᱮ ᱧᱮᱞ ᱠᱮᱜᱼᱟ, ᱱᱚᱣᱟ ᱯᱟᱥᱴᱟ ᱫᱚ ᱡᱚᱛᱚ ᱠᱮᱵᱤᱱ ᱢᱮᱱᱟᱜᱼᱟ, ᱢᱤᱫᱴᱟᱝ ᱢᱤᱫᱴᱟᱝ ᱠᱮᱵᱤᱱ᱾ ᱛᱚ ᱱᱚᱰᱮ ᱢᱤᱫ ᱦᱚᱲᱮ ᱛᱟᱦᱮᱸ ᱫᱟᱲᱮᱭᱟᱜᱼᱟ ᱟᱨ ᱱᱚᱰᱮ ᱢᱤᱫ ᱦᱚᱲᱮ ᱛᱟᱦᱮᱸ ᱫᱟᱲᱮᱭᱟᱜᱼᱟ᱾ ᱟᱨ ᱤᱧᱟᱹᱜ ᱫᱚ ᱱᱚᱣᱟ ᱫᱚ ᱞᱟᱛᱟᱨ ᱥᱤᱴ ᱠᱟᱱᱟ, ᱟᱨ ᱱᱚᱣᱟ ᱯᱟᱥᱴᱟ ᱨᱮ ᱤᱧ ᱥᱟᱶᱛᱮ ᱢᱤᱫᱴᱟᱝ ᱠᱩᱲᱤ ᱛᱟᱦᱮᱱ ᱠᱟᱱᱟ᱾ ᱟᱨ ᱵᱟᱱᱟᱨ ᱪᱮᱛᱟᱱ ᱥᱤᱴ ᱫᱚ ᱠᱷᱟᱹᱞᱤ ᱛᱟᱦᱮᱸ ᱞᱮᱱᱟ, ᱡᱩᱫᱤᱧ ᱞᱟᱹᱭᱟ ᱪᱮᱛᱟᱱ ᱥᱤᱴ ᱠᱟᱛᱷᱟ ᱫᱚ ᱵᱟᱱᱟᱨ ᱠᱷᱟᱹᱞᱤ ᱛᱟᱦᱮᱸ ᱞᱮᱱᱟ᱾ ᱟᱨ ᱱᱚᱰᱮ ᱡᱟᱦᱟᱸ ᱞᱮᱠᱟ ᱯᱮ ᱧᱮᱞᱮᱫᱼᱟ, ᱱᱚᱰᱮ ᱮᱠᱪᱩᱭᱮᱞᱤ ᱢᱤᱫᱴᱟᱝ ᱤᱭᱟᱹ ᱠᱚ ᱮᱢ ᱟᱠᱟᱫ, ᱪᱮᱫ ᱱᱚᱣᱟ ᱫᱚ ᱵᱮᱰᱥᱤᱴ ᱠᱚ, ᱱᱚᱣᱟ ᱵᱷᱤᱛᱨᱤ ᱨᱮ ᱡᱩᱨᱤ ᱠᱚ ᱢᱮᱱᱟᱜᱼᱟ, ᱱᱚᱰᱮ ᱠᱚᱢᱵᱚᱞ ᱢᱮᱱᱟᱜᱼᱟ᱾ ᱛᱚ ᱤᱧ ᱦᱚᱸ ᱚᱱᱠᱟ ᱜᱮᱠᱚ ᱮᱢᱟᱫᱤᱧ ᱛᱟᱦᱮᱸᱫ, ᱟᱹᱰᱤ ᱰᱷᱮᱨ ᱵᱮᱰᱥᱤᱴ ᱟᱨ ᱴᱟᱣᱮᱞ ᱟᱨ ᱢᱤᱫᱴᱟᱝ ᱯᱤᱞᱳ ᱟᱨ ᱱᱚᱰᱮ ᱢᱤᱫᱴᱟᱝ ᱠᱚᱢᱵᱚᱞ, ᱡᱟᱦᱟᱸ ᱫᱚ ᱩᱭᱩ ᱠᱟᱛᱮ ᱡᱟᱹᱯᱤᱫ ᱞᱮᱜᱼᱟᱹᱧ, ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱩᱱᱟᱹᱜ ᱰᱷᱮᱨ ᱥᱟᱢᱟᱱ ᱤᱧᱤᱧ ᱫᱚᱦᱚ ᱟᱠᱟᱫ ᱛᱤᱧ᱾ ᱟᱨ ᱱᱚᱰᱮ ᱢᱤᱫᱴᱟᱝ ᱴᱮᱵᱩᱞ ᱢᱮᱱᱟᱜᱼᱟ, ᱡᱟᱦᱟᱸ ᱨᱮᱫᱚ ᱮᱠᱪᱩᱭᱮᱞᱤ ᱚᱞ ᱯᱟᱲᱦᱟᱣ ᱫᱟᱲᱮᱭᱟᱜᱼᱟ ᱯᱮ᱾ ᱱᱚᱰᱮ ᱮᱠᱪᱩᱭᱮᱞᱤ ᱡᱟᱦᱟᱱᱟᱜ ᱯᱮ ᱡᱚᱢ ᱫᱟᱲᱮᱭᱟᱜᱼᱟ᱾ ᱱᱚᱰᱮ ᱢᱤᱫᱴᱟᱝ ᱠᱩᱲᱤ ᱛᱟᱦᱮᱸ ᱞᱮᱱᱟ, ᱡᱟᱦᱟᱸ ᱫᱚ ᱵᱟᱦᱨᱮ ᱛᱮ ᱩᱴᱷᱟᱹᱣ ᱟᱠᱟᱱᱟᱭ᱾ ᱟᱨ ᱱᱚᱝᱠᱟ ᱠᱤᱪᱷᱩ ᱢᱮᱱᱟᱜᱼᱟ, ᱱᱚᱰᱮ ᱠᱤᱪᱷᱩ ᱜᱟᱱ ᱪᱟᱨᱡᱤᱝ ᱥᱚᱠᱮᱴ ᱢᱮᱱᱟᱜᱼᱟ, ᱟᱨ ᱱᱚᱰᱮ ᱞᱮᱢᱯ ᱢᱤᱫᱴᱟᱝ ᱢᱮᱱᱟᱜᱼᱟ, ᱡᱟᱦᱟᱸ ᱫᱚ ᱚᱱ ᱠᱟᱛᱮ ᱟᱯᱮ ᱵᱩᱦᱤ ᱠᱚᱯᱮ ᱯᱟᱲᱦᱟᱣ ᱫᱟᱲᱮᱭᱟᱜᱼᱟ, ᱞᱟᱭᱤᱴ ᱠᱚᱯᱮ ᱢᱟᱨᱥᱟᱞ ᱫᱟᱲᱮᱭᱟᱜᱼᱟ᱾ ᱛᱚ ᱚᱱᱠᱟ ᱢᱮᱱᱟᱜᱼᱟ᱾ ᱚᱱᱟ ᱥᱟᱶᱛᱮ ᱱᱚᱰᱮ ᱢᱤᱫᱴᱟᱝ ᱥᱯᱤᱠᱟᱨ ᱦᱚᱸᱠᱚ ᱞᱟᱜᱟᱣ ᱠᱟᱜᱼᱟ, ᱵᱷᱚᱞᱤᱭᱩᱢ ᱚᱯ ᱰᱟᱣᱩᱱ ᱫᱟᱲᱮᱭᱟᱜᱼᱟ ᱯᱮ᱾ ᱮᱥᱤ ᱦᱚᱸ ᱢᱮᱱᱟᱜᱼᱟ, ᱚᱱᱟ ᱥᱟᱶᱛᱮ ᱱᱚᱣᱟ ᱫᱚ ᱥᱢᱳᱠᱤᱝ ᱰᱤᱴᱮᱠᱴᱚᱨ, ᱡᱟᱦᱟᱸ ᱫᱚ ᱥᱢᱳᱠᱤᱝ ᱫᱷᱩᱜᱤᱭᱟᱹ ᱠᱚ, ᱤᱭᱟᱹ ᱠᱚ ᱩᱱ ᱡᱚᱠᱷᱟᱜ ᱫᱷᱚᱨᱚ ᱥᱮᱸᱜᱮᱞ ᱠᱚ ᱡᱩᱞ ᱮᱱᱟ, ᱩᱱ ᱡᱚᱠᱷᱟᱜ ᱴᱷᱤᱠᱟᱹᱜ ᱢᱟ ᱢᱮᱱᱛᱮ᱾ ᱟᱨ ᱱᱚᱣᱟ ᱫᱚ ᱡᱟᱠᱮᱴ ᱟᱠᱟ ᱵᱟᱠᱷᱨᱟ ᱱᱚᱰᱮ ᱢᱮᱱᱟᱜᱼᱟ, ᱤᱧ ᱱᱚᱣᱟ ᱯᱟᱥᱴᱟ ᱨᱮᱧ ᱟᱠᱟ ᱟᱠᱟᱫᱼᱟ᱾ ᱟᱨ ᱱᱚᱣᱟ ᱫᱚ ᱠᱚᱢᱯᱞᱤᱴᱞᱤ ᱵᱚᱱᱫ ᱩᱛᱟᱹᱨᱚᱜᱼᱟ᱾ ᱱᱚᱰᱮ ᱫᱷᱚᱨᱚ ᱯᱮ ᱧᱮᱞᱟ, ᱱᱚᱰᱮ ᱧᱮᱞᱮᱫᱼᱟ ᱯᱮ, ᱱᱚᱣᱟ ᱫᱚ ᱯᱩᱨᱟᱹ ᱠᱚᱢᱯᱞᱤᱴᱞᱤ ᱵᱚᱱᱫ ᱩᱛᱟᱹᱨᱚᱜᱼᱟ᱾ ᱛᱚ ᱮᱠᱪᱩᱭᱮᱞᱤ ᱟᱹᱰᱤ ᱤᱱᱴᱟᱨᱮᱥᱴᱤᱝ ᱜᱮ ᱢᱮᱱᱟᱜᱼᱟ, ᱢᱟᱱᱮ ᱵᱟᱠᱤ ᱟᱵᱚ ᱚᱱᱛᱮᱱᱟᱜ ᱴᱨᱮᱱ ᱠᱷᱚᱱ ᱦᱚᱸ ᱟᱹᱰᱤ ᱰᱤᱯᱷᱟᱨᱮᱱᱥ ᱜᱮᱭᱟ᱾ ᱞᱟᱛᱟᱨ ᱨᱮ ᱵᱚᱜᱤ ᱢᱮᱱᱟᱜᱼᱟ, ᱪᱮᱛᱟᱱ ᱨᱮ, ᱤᱧ ᱱᱚᱰᱮ ᱪᱮᱛᱟᱱ ᱨᱮ ᱢᱮᱱᱟᱹᱧᱟ, ᱧᱮᱞ ᱯᱮ ᱪᱮᱛᱟᱱ ᱠᱷᱚᱱ ᱪᱮᱫ ᱞᱮᱠᱟ ᱱᱚᱰᱮ ᱠᱷᱚᱱ ᱯᱩᱨᱟᱹ ᱪᱚᱴ ᱠᱷᱚᱱ ᱵᱷᱤᱭᱩᱧ ᱧᱮᱞᱮᱫᱼᱟ, ᱱᱚᱝᱠᱟ ᱟᱹᱛᱩ ᱨᱮᱭᱟᱜ ᱠᱚ ᱤᱭᱟᱹ ᱨᱮᱭᱟᱜ ᱠᱚ ᱥᱮᱱᱚᱜ ᱠᱟᱹᱱᱟᱹᱧ᱾ ᱛᱚ ᱯᱷᱟᱥᱴ ᱴᱟᱭᱤᱢ ᱤᱧ ᱰᱟᱵᱚᱞ ᱰᱮᱠᱟᱨ ᱨᱮ ᱢᱤᱱᱟᱹᱧᱟ᱾ ᱟᱨ ᱱᱚᱣᱟ ᱴᱨᱮᱱ ᱫᱚ ᱪᱚᱴ ᱨᱮ ᱢᱤᱱᱟᱹᱧᱟ, ᱠᱟᱹᱴᱤᱡ ᱦᱟᱞᱠᱟ ᱦᱤᱞᱟᱹᱣ ᱧᱚᱜᱚᱜᱼᱟ, ᱢᱮᱱᱠᱷᱟᱱ ᱞᱟᱛᱟᱨ ᱨᱮᱫᱚ ᱵᱟᱭ ᱦᱤᱞᱟᱹᱜᱼᱟ᱾ ᱢᱮᱱᱠᱷᱟᱱ ᱤᱧᱤᱧ ᱢᱮᱱ ᱠᱮᱭᱟ ᱪᱚᱴ ᱨᱮᱢᱟ ᱫᱤᱱ ᱜᱮ ᱤᱧ ᱢᱟᱧ ᱫᱩᱲᱩᱵ ᱟᱠᱟᱱᱟ, ᱞᱟᱛᱟᱨ ᱨᱮᱢᱟ ᱫᱤᱱ ᱜᱤᱧ ᱫᱩᱲᱩᱵ ᱟᱠᱟᱱᱟ, ᱢᱮᱱᱫᱟᱹᱧ ᱱᱤᱭᱟᱹ ᱫᱷᱟᱣ ᱫᱚ ᱪᱚᱴ ᱨᱮ ᱢᱟᱱᱮ ᱰᱟᱵᱚᱞ ᱰᱮᱠᱟᱨ ᱴᱨᱮᱱ ᱵᱚᱱ ᱮᱠᱥᱯᱤᱨᱤᱭᱮᱱᱥᱟ ᱟᱨ ᱦᱚᱲ ᱦᱚᱸᱧ ᱩᱫᱩᱜ ᱟᱠᱚᱣᱟ ᱪᱮᱫ ᱞᱮᱠᱟᱱᱟᱜ ᱢᱮᱱᱟᱜᱼᱟ᱾ ᱱᱚᱸᱰᱮ ᱫᱚ ᱱᱚᱣᱟ ᱢᱤᱫᱴᱟᱝ ᱴᱨᱮᱱ ᱢᱮᱱᱟᱜᱼᱟ, ᱱᱚᱣᱟ ᱴᱨᱮᱱ ᱨᱮ ᱪᱟᱨ ᱰᱤᱯᱷᱟᱨᱮᱱᱴ ᱠᱟᱭᱤᱱᱰ ᱚᱯᱷ, ᱯᱩᱱᱭᱟᱹ ᱰᱤᱯᱷᱟᱨᱮᱱᱴ ᱠᱟᱭᱤᱱᱰ ᱚᱯᱷ ᱥᱤᱴ ᱢᱮᱱᱟᱜᱼᱟ, ᱥᱤᱴᱤᱝ ᱥᱤᱥᱴᱮᱢ ᱢᱮᱱᱟᱜᱼᱟ᱾ ᱡᱟᱦᱟᱸ ᱞᱮᱠᱟ ᱤᱧ ᱫᱚ ᱤᱠᱳᱱᱚᱢᱤ ᱨᱮ ᱢᱤᱱᱟᱹᱧᱟ, ᱤᱠᱳᱱᱚᱢᱤ ᱯᱞᱟᱥ ᱦᱚᱸ ᱢᱮᱱᱟᱜᱼᱟ ᱟᱨ ᱵᱤᱡᱽᱱᱮᱥ ᱠᱞᱟᱥ ᱟᱨ ᱯᱷᱟᱥᱴ ᱠᱞᱟᱥ ᱚᱱᱠᱟ ᱢᱮᱱᱟᱜᱼᱟ᱾ ᱛᱚ ᱤᱱᱰᱤᱭᱟ ᱨᱮᱦᱚᱸ ᱟᱹᱰᱤ ᱜᱟᱱ different kind of sitting class ᱢᱮᱱᱟᱜᱼᱟ, ᱢᱮᱱᱠᱷᱟᱱ ᱤᱧ ᱫᱚ ᱡᱚᱛᱚ ᱨᱮᱫᱚ ᱟᱹᱣᱨᱤᱧ ᱫᱩᱲᱩᱵᱼᱟ, ᱯᱷᱟᱥᱴ ᱠᱞᱟᱥ ᱨᱮ ᱟᱹᱣᱨᱤᱧ ᱫᱩᱲᱩᱵᱼᱟ᱾ ᱟᱨ ᱚᱱᱠᱟᱜᱮ ᱡᱟᱦᱟᱸ ᱱᱚᱨᱢᱟᱞᱤ ᱤᱧ ᱫᱚ ᱡᱮᱱᱟᱨᱮᱞ ᱥᱤᱴᱤᱝ ᱟᱨ ᱤᱭᱟᱹ ᱨᱤᱧ ᱥᱮᱱ ᱟᱠᱟᱱᱟ, ᱪᱮᱫ ᱠᱚ ᱢᱮᱛᱟᱜᱼᱟ, ᱥᱞᱤᱯᱟᱨ ᱫᱷᱟᱹᱵᱤᱡ ᱟᱨ ᱥᱮᱠᱮᱱᱰ ᱠᱞᱟᱥ ᱫᱷᱟᱹᱵᱤᱡ᱾ ᱛᱚ ᱯᱷᱟᱥᱴ ᱠᱞᱟᱥ ᱫᱷᱟᱹᱵᱤᱡ ᱦᱚᱸ ᱵᱟᱹᱧ ᱥᱮᱱ ᱟᱠᱟᱱᱟ᱾ ᱛᱚ ᱤᱱᱰᱤᱭᱟ ᱵᱟᱦᱨᱮ ᱨᱮ ᱮᱴᱞᱤᱥᱴ ᱢᱮᱱ ᱠᱮᱫ ᱱᱚᱣᱟ ᱴᱨᱮᱱ ᱠᱚᱨᱮ ᱤᱠᱳᱱᱚᱢᱤ ᱨᱤᱧ ᱥᱮᱱ ᱞᱮᱱ ᱜᱮ, ᱚᱱᱟ ᱠᱷᱟᱹᱛᱤᱨ ᱤᱧ ᱛᱮᱦᱮᱧ ᱰᱟᱵᱚᱞ ᱰᱮᱠᱟᱨ ᱨᱤᱧ ᱫᱩᱲᱩᱵ ᱟᱠᱟᱱᱟ᱾ ᱛᱚ ᱱᱚᱰᱮ ᱟᱨᱦᱚᱸ ᱴᱨᱮᱱ ᱦᱚᱸ ᱰᱤᱯᱷᱟᱨᱮᱱᱴ ᱰᱤᱯᱷᱟᱨᱮᱱᱴ ᱢᱮᱱᱟᱜᱼᱟ᱾ ᱨᱩᱣᱟᱹᱲ ᱡᱚᱠᱷᱚᱱ ᱵᱩᱞᱮᱴ ᱴᱨᱮᱱ ᱱᱟᱦᱟᱜ ᱛᱮ ᱱᱟᱦᱟᱜ ᱵᱚᱱ ᱦᱤᱡᱩᱜᱼᱟ ᱱᱟᱦᱟᱜ, ᱚᱱᱟ ᱦᱚᱸ ᱱᱟᱦᱟᱜ ᱮᱠᱥᱯᱤᱨᱤᱭᱮᱱᱥ ᱵᱚᱱ ᱦᱟᱛᱟᱣᱟ, ᱵᱩᱞᱮᱴ ᱴᱨᱮᱱ ᱪᱮᱫ ᱞᱮᱠᱟ ᱵᱩᱡᱷᱟᱹᱜ ᱠᱟᱱᱟ᱾ ᱛᱚ ᱚᱱᱠᱟᱜᱮ, ᱛᱚ ᱫᱮᱞᱟ ᱵᱚᱱ ᱞᱟᱛᱟᱨ ᱟᱫᱚᱨ ᱥᱮᱫ ᱵᱚᱱ ᱥᱮᱱ ᱞᱮᱱ ᱜᱮ ᱟᱨ ᱠᱤᱪᱷᱩ ᱜᱟᱱ ᱡᱤᱱᱤᱥ ᱤᱧ ᱩᱫᱩᱜ ᱟᱯᱮᱭᱟ᱾ ᱛᱚ ᱱᱚᱰᱮ ᱧᱮᱞ ᱯᱮ, ᱫᱟᱜ ᱵᱳᱛᱚᱞ ᱟᱨ ᱱᱩᱰᱩᱞᱥ ᱟᱨ ᱪᱚᱠᱞᱮᱴ ᱟᱨ ᱠᱚᱯᱷᱤ ᱠᱚᱠᱚ ᱫᱚᱦᱚ ᱟᱠᱟᱫᱼᱟ᱾ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱦᱟᱛᱟᱣ ᱫᱟᱲᱮᱭᱟᱜᱼᱟ ᱯᱮ ᱱᱚᱣᱟ ᱠᱚᱦᱚᱸ ᱱᱚᱰᱮ ᱠᱷᱚᱱ, ᱴᱨᱮᱱ ᱵᱷᱤᱛᱤᱨ ᱠᱷᱚᱱ ᱱᱚᱝᱠᱟ᱾ ᱮᱠᱪᱩᱭᱮᱞᱤ ᱱᱚᱣᱟ ᱴᱨᱮᱱ ᱨᱮᱭᱟᱜ ᱠᱤᱪᱮᱱ ᱮᱨᱤᱭᱟ ᱛᱮᱧ ᱦᱮᱡ ᱟᱠᱟᱱᱟ᱾ ᱳ ᱥᱚᱨᱤ, ᱮᱠᱪᱩᱭᱮᱞᱤ ᱱᱚᱣᱟ ᱴᱨᱮᱱ ᱨᱮᱭᱟᱜ ᱠᱤᱪᱮᱱ ᱮᱨᱤᱭᱟ ᱛᱮᱧ ᱦᱮᱡ ᱟᱠᱟᱱᱟ᱾ ᱟᱯᱮ ᱫᱚᱨᱮᱧ ᱩᱫᱩᱜ ᱟᱯᱮ, ᱱᱚᱰᱮ ᱠᱤᱪᱮᱱ ᱢᱮᱱᱟᱜᱼᱟ᱾ ᱱᱚᱰᱮ ᱧᱮᱞ ᱯᱮ, ᱱᱚᱰᱮ ᱫᱟᱜ ᱠᱚ ᱫᱚᱦᱚ ᱟᱠᱟᱫᱼᱟ, ᱡᱟᱦᱟᱸ ᱫᱚ ᱯᱷᱨᱤ ᱟᱱᱞᱤᱢᱤᱴᱮᱰ ᱫᱟᱜ ᱯᱮ ᱧᱩ ᱫᱟᱲᱮᱭᱟᱜᱼᱟ᱾ ᱟᱨ ᱟᱨ ᱱᱚᱣᱟ ᱯᱟᱥᱴᱟ ᱨᱮ ᱠᱤᱪᱷᱩ ᱜᱟᱱ ᱧᱮᱞ ᱯᱮ ᱱᱚᱰᱮ ᱠᱚ ᱫᱚᱦᱚ ᱟᱠᱟᱫᱼᱟ᱾ ᱟᱨ ᱱᱚᱰᱮ ᱧᱮᱞ ᱯᱮ, ᱱᱚᱰᱮ ᱮᱠᱪᱩᱭᱮᱞᱤ ᱱᱚᱣᱟ ᱦᱚᱸ ᱫᱟᱜ ᱞᱚᱞᱚ ᱵᱟᱠᱷᱨᱟ ᱜᱮ ᱢᱮᱱᱟᱜᱼᱟ᱾ ᱟᱨ ᱱᱚᱣᱟ ᱯᱟᱥᱴᱟ ᱧᱮᱞ ᱯᱮ, ᱱᱚᱰᱮ ᱦᱚᱸ ᱡᱚᱢᱟᱜ ᱯᱮ ᱞᱚᱞᱚ ᱫᱟᱲᱮᱭᱟᱜᱼᱟ᱾ ᱱᱚᱰᱮ ᱡᱚᱢᱟᱜ ᱞᱚᱞᱚ ᱠᱟᱛᱮ ᱟᱯᱮ ᱯᱮ ᱡᱚᱢ ᱫᱟᱲᱮᱭᱟᱜᱼᱟ᱾ ᱱᱚᱰᱮ ᱠᱤᱪᱷᱩ ᱜᱟᱱ ᱦᱮᱱᱰ ᱣᱟᱥ ᱠᱚ ᱢᱮᱱᱟᱜᱼᱟ, ᱣᱟᱥ ᱫᱟᱲᱮᱭᱟᱜᱼᱟ ᱯᱮ, ᱣᱟᱥ ᱵᱮᱥᱤᱱ ᱠᱚ ᱢᱮᱱᱟᱜᱼᱟ᱾ ᱛᱚ ᱱᱚᱝᱠᱟ ᱜᱮ ᱛᱟᱦᱮᱸ ᱞᱮᱱᱟ᱾ ᱱᱚᱰᱮ ᱫᱟᱜ ᱠᱚ ᱯᱷᱨᱤ ᱟᱱᱞᱤᱢᱤᱴᱮᱰ ᱞᱚᱞᱚ ᱠᱟᱛᱮ ᱪᱚᱸᱫᱟ ᱵᱟᱲᱟ ᱠᱟᱛᱮ ᱯᱮ ᱡᱚᱢ ᱫᱟᱲᱮᱭᱟᱜᱼᱟ᱾ ᱱᱚᱝᱠᱟ ᱜᱮ ᱱᱚᱝᱠᱟᱱᱟᱜ ᱱᱚᱣᱟ ᱫᱚ ᱠᱤᱪᱮᱱ ᱛᱟᱦᱮᱸ ᱞᱮᱱᱟ᱾ ᱮᱠᱪᱩᱭᱮᱞᱤ ᱱᱚᱣᱟ ᱴᱨᱮᱱ ᱨᱮᱭᱟᱜ ᱠᱤᱪᱮᱱ ᱮᱨᱤᱭᱟ ᱛᱮᱧ ᱦᱮᱡ ᱟᱠᱟᱱᱟ᱾ ᱳ ᱥᱚᱨᱤ, ᱮᱠᱪᱩᱭᱮᱞᱤ ᱱᱚᱣᱟ ᱴᱨᱮᱱ ᱨᱮᱭᱟᱜ ᱠᱤᱪᱮᱱ ᱮᱨᱤᱭᱟ ᱛᱮᱧ ᱦᱮᱡ ᱟᱠᱟᱱᱟ᱾ ᱟᱯᱮ ᱫᱚᱨᱮᱧ ᱩᱫᱩᱜ ᱟᱯᱮ, ᱱᱚᱰᱮ ᱠᱤᱪᱮᱱ ᱢᱮᱱᱟᱜᱼᱟ᱾ ᱱᱚᱰᱮ ᱧᱮᱞ ᱯᱮ, ᱱᱚᱰᱮ ᱫᱟᱜ ᱠᱚ ᱫᱚᱦᱚ ᱟᱠᱟᱫ, ᱡᱟᱦᱟᱸ ᱫᱚ ᱯᱷᱨᱤ ᱟᱱᱞᱤᱢᱤᱴᱮᱰ ᱫᱟᱜ ᱯᱮ ᱧᱩ ᱫᱟᱲᱮᱭᱟᱜᱼᱟ᱾ ᱟᱨ ᱱᱚᱣᱟ ᱯᱟᱥᱴᱟ ᱨᱮ ᱠᱤᱪᱷᱩ ᱜᱟᱱ ᱧᱮᱞ ᱯᱮ ᱱᱚᱰᱮ ᱠᱚ ᱫᱚᱦᱚ ᱟᱠᱟᱫ᱾ ᱟᱨ ᱱᱚᱰᱮ ᱧᱮᱞ ᱯᱮ, ᱱᱚᱰᱮ ᱮᱠᱪᱩᱭᱮᱞᱤ ᱱᱚᱣᱟ ᱦᱚᱸ ᱫᱟᱜ ᱞᱚᱞᱚ ᱵᱟᱠᱷᱨᱟ ᱜᱮ ᱢᱮᱱᱟᱜᱼᱟ᱾ ᱟᱨ ᱱᱚᱣᱟ ᱯᱟᱥᱴᱟ ᱧᱮᱞ ᱯᱮ, ᱱᱚᱰᱮ ᱦᱚᱸ ᱡᱚᱢᱟᱜ ᱯᱮ ᱞᱚᱞᱚ ᱫᱟᱲᱮᱭᱟᱜᱼᱟ᱾ ᱱᱚᱰᱮ ᱡᱚᱢᱟᱜ ᱞᱚᱞᱚ ᱠᱟᱛᱮ ᱟᱯᱮ ᱯᱮ ᱡᱚᱢ ᱫᱟᱲᱮᱭᱟᱜᱼᱟ᱾ ᱱᱚᱰᱮ ᱠᱤᱪᱷᱩ ᱜᱟᱱ ᱦᱮᱱᱰ ᱣᱟᱥ ᱠᱚ ᱢᱮᱱᱟᱜᱼᱟ, ᱣᱟᱥ ᱫᱟᱲᱮᱭᱟᱜᱼᱟ ᱯᱮ, ᱣᱟᱥ ᱵᱮᱥᱤᱱ ᱠᱚ ᱢᱮᱱᱟᱜᱼᱟ᱾ ᱛᱚ ᱱᱚᱝᱠᱟ ᱜᱮ ᱛᱟᱦᱮᱸ ᱞᱮᱱᱟ᱾ ᱱᱚᱰᱮ ᱫᱟᱜ ᱠᱚ ᱯᱷᱨᱤ ᱟᱱᱞᱤᱢᱤᱴᱮᱰ ᱞᱚᱞᱚ ᱠᱟᱛᱮ ᱪᱚᱸᱫᱟ ᱵᱟᱲᱟ ᱠᱟᱛᱮ ᱯᱮ ᱡᱚᱢ ᱫᱟᱲᱮᱭᱟᱜᱼᱟ᱾ ᱱᱚᱝᱠᱟ ᱜᱮ ᱱᱚᱝᱠᱟᱱᱟᱜ ᱱᱚᱣᱟ ᱫᱚ ᱠᱤᱪᱮᱱ ᱛᱟᱦᱮᱸ ᱞᱮᱱᱟ᱾ ᱮᱠᱪᱩᱭᱮᱞᱤ ᱤᱧ ᱱᱚᱝᱠᱟᱧ ᱟᱹᱭᱠᱟᱹᱣᱮᱫᱼᱟ ᱠᱤ ᱤᱧ ᱫᱚ ᱴᱨᱮᱱ ᱨᱮᱫᱚ ᱵᱟᱹᱱᱩᱜ ᱤᱧᱟ, ᱤᱧ ᱫᱚ ᱤᱭᱟᱹ ᱨᱮ ᱢᱤᱱᱟᱹᱧᱟ, ᱪᱮᱫ ᱠᱚ ᱢᱮᱛᱟᱜᱼᱟ, ᱤᱧ ᱫᱚ ᱴᱨᱮᱱ ᱨᱮᱫᱚ ᱵᱟᱹᱱᱩᱜ ᱤᱧᱟ, ᱤᱧ ᱫᱚ ᱚᱠᱟ ᱦᱳᱴᱮᱞ ᱨᱮ ᱢᱤᱱᱟᱹᱧᱟ᱾ ᱡᱚᱛᱚᱣᱟᱜ ᱮᱵᱮᱞᱮᱵᱮᱞ ᱡᱤᱱᱤᱥ ᱢᱮᱱᱟᱜᱼᱟ, ᱠᱤᱪᱮᱱ ᱢᱮᱱᱟᱜᱼᱟ, ᱡᱚᱛᱚᱣᱟᱜ ᱢᱮᱱᱟᱜᱼᱟ᱾ ᱟᱨ ᱱᱚᱰᱮ ᱢᱤᱫᱴᱟᱝ ᱥᱴᱮᱥᱚᱱ ᱯᱟᱨᱚᱢᱚᱜ ᱠᱟᱱᱟ, ᱧᱮᱞ ᱯᱮ᱾ ᱟᱨ ᱱᱤᱛᱚᱝ ᱥᱮᱱ ᱠᱟᱛᱮ ᱦᱟᱸᱜ ᱣᱟᱥᱨᱩᱢ ᱠᱚ ᱦᱟᱸᱜ ᱤᱧ ᱩᱫᱩᱜ ᱟᱯᱮᱭᱟ ᱦᱟᱸᱜ, ᱣᱟᱥᱨᱩᱢ ᱪᱮᱫ ᱞᱮᱠᱟ ᱱᱚᱰᱮ᱾ ᱱᱩᱭ ᱜᱮ ᱢᱤᱫ ᱦᱚᱲ ᱢᱮᱱᱟᱭᱟ, ᱡᱟᱦᱟᱸ ᱫᱚ ᱮᱠᱪᱩᱭᱮᱞᱤ ᱯᱩᱨᱟᱹ ᱴᱨᱮᱱ ᱨᱮᱭᱟᱜ ᱯᱩᱨᱟᱹ ᱥᱟᱨᱵᱷᱤᱥ ᱮ, ᱯᱩᱨᱟᱹ ᱢᱤᱫᱴᱟᱝ ᱵᱚᱜᱤ ᱨᱮ ᱢᱤᱫ ᱦᱚᱲ ᱢᱤᱫᱴᱟᱝ ᱜᱮ ᱟᱥᱤᱥᱴᱮᱱᱴ ᱮ ᱛᱟᱦᱮᱱᱟ᱾ ᱟᱨ ᱱᱩᱭ ᱜᱮ ᱱᱚᱰᱮ ᱠᱚᱯᱷᱤ ᱠᱚ ᱮᱢᱟ ᱠᱚᱣᱟ, ᱯᱩᱨᱟᱹ ᱥᱟᱨᱵᱷᱤᱥ ᱟᱨ ᱡᱚᱛᱚ ᱠᱤᱪᱷᱩ ᱴᱨᱮᱱ ᱨᱮᱭᱟᱜ ᱪᱟᱹᱵᱤ ᱠᱚ, ᱠᱮᱭᱟᱨ ᱴᱮᱠᱟᱨ ᱠᱚ, ᱯᱟᱥᱯᱳᱨᱴ, ᱰᱚᱠᱩᱢᱮᱱᱴ ᱪᱮᱠ ᱠᱚ ᱱᱩᱭ ᱜᱮ ᱠᱚᱨᱟᱣᱟ᱾ ᱛᱚ ᱱᱚᱝᱠᱟ ᱢᱮᱱᱟᱜᱼᱟ᱾ Thank you ᱯᱟᱞᱤᱱᱟ᱾ ᱱᱩᱭᱟᱜ ᱧᱩᱛᱩᱢ ᱫᱚ ᱯᱟᱞᱤᱱᱟ, ᱯᱟᱞᱤᱱᱟ᱾ ᱣᱟᱣ᱾ ᱡᱟᱦᱟᱸ ᱞᱮᱠᱟ ᱟᱵᱚ ᱯᱟᱞᱤᱱᱟ ᱥᱟᱞᱟᱜ ᱵᱚᱱ ᱨᱚᱯᱚᱲ ᱠᱟᱱ ᱛᱟᱦᱮᱸᱫ, ᱯᱟᱞᱤᱱᱟ ᱨᱮᱭᱟᱜ ᱮᱠᱡᱮᱠᱴᱞᱤ ᱠᱟᱹᱢᱤ ᱪᱮᱫ ᱤᱧ ᱞᱟᱹᱭ ᱟᱯᱮ ᱠᱟᱱᱟ᱾ ᱯᱟᱞᱤᱱᱟ ᱫᱚ ᱮᱠᱪᱩᱭᱮᱞᱤ ᱱᱚᱰᱮ ᱢᱮᱱᱟᱭᱟ ᱠᱤ ᱢᱤᱫ ᱦᱚᱲ ᱜᱮ ᱢᱤᱫᱴᱟᱝ ᱵᱚᱜᱤ ᱨᱮ ᱱᱚᱰᱮ ᱛᱟᱦᱮᱱᱟ, ᱢᱤᱫᱴᱟᱝ ᱠᱮᱭᱟᱨ ᱴᱮᱠᱟᱨ ᱟᱥᱤᱥᱴᱮᱱᱴ, ᱴᱨᱮᱱ ᱟᱥᱤᱥᱴᱮᱱᱴ ᱡᱟᱦᱟᱸ ᱵᱚᱜᱤ ᱨᱮ ᱛᱟᱦᱮᱱᱟᱠᱚ᱾ ᱟᱡ ᱜᱮ ᱵᱚᱞᱚᱱ ᱡᱚᱠᱷᱚᱱ ᱡᱚᱛᱚ ᱦᱚᱲᱟᱜ ᱯᱟᱥᱯᱳᱨᱴ ᱰᱚᱠᱩᱢᱮᱱᱴ ᱮ ᱪᱮᱠᱟ, ᱟᱨ ᱫᱚᱥᱨᱟ ᱦᱮᱡ ᱠᱟᱛᱮ ᱱᱚᱰᱮ ᱵᱚᱜᱤ ᱨᱮᱦᱚᱸ ᱰᱚᱠᱩᱢᱮᱱᱴ ᱮ ᱪᱮᱠᱟ, ᱥᱤᱴ ᱱᱟᱢᱵᱟᱨ ᱮ ᱪᱮᱠᱟ᱾ ᱡᱟᱦᱟᱸ ᱞᱮᱠᱟ ᱫᱚ ᱟᱵᱚ ᱥᱮᱫ ᱨᱮ ᱴᱤᱴᱤ ᱠᱚ ᱠᱟᱹᱢᱤᱭᱟ, ᱢᱮᱱᱠᱷᱟᱱ ᱱᱚᱰᱮ ᱫᱚ ᱴᱤᱴᱤ ᱦᱟᱹᱱᱠᱩ ᱱᱟᱹᱱᱠᱩ ᱵᱷᱮᱜᱟᱨ ᱵᱷᱮᱜᱟᱨ ᱫᱚ ᱵᱟᱝᱟ, ᱢᱤᱫ ᱦᱚᱲ ᱜᱮ ᱛᱟᱦᱮᱱᱟ, ᱡᱟᱦᱟᱸᱭ ᱫᱚ ᱴᱤᱠᱤᱴ ᱦᱚᱸ ᱪᱮᱠᱟ, ᱫᱟᱜ ᱦᱚᱸᱭ ᱮᱢᱟ ᱯᱮᱭᱟ, ᱠᱚᱯᱷᱤ ᱦᱚᱸᱭ ᱮᱢᱟ ᱯᱮᱭᱟ, ᱟᱨ ᱱᱚᱰᱮᱱᱟᱜ ᱯᱷᱞᱳᱨ ᱦᱚᱸᱭ ᱥᱟᱯᱷᱟᱭᱟ, ᱟᱨ ᱡᱚᱛᱚ ᱢᱤᱫᱴᱟᱝ ᱵᱚᱜᱤ ᱨᱮᱭᱟᱜ ᱡᱚᱛᱚ ᱠᱟᱹᱢᱤ ᱟᱡ ᱮᱠᱞᱟ ᱜᱮ ᱠᱟᱹᱢᱤᱭᱟ, ᱴᱚᱭᱞᱮᱴ, ᱞᱟᱴᱨᱤᱱ, ᱵᱟᱛᱷᱨᱩᱢ ᱡᱚᱛᱚ ᱟᱡ ᱜᱮ ᱮᱠᱞᱟ ᱜᱮ ᱥᱟᱯᱷᱟᱭᱟ᱾ ᱛᱚ ᱚᱱᱠᱟ ᱢᱮᱱᱟᱭᱟ᱾ ᱛᱚ ᱱᱚᱰᱮ ᱯᱟᱞᱤᱱᱟ ᱦᱮᱡ ᱮᱱᱟ, ᱧᱮᱞ ᱢᱮ᱾ This is my coffee? ᱚ᱾ ᱟᱯᱮ ᱫᱷᱟᱹᱨᱛᱤ ᱨᱮᱭᱟᱜ ᱡᱚᱛᱚ ᱠᱷᱚᱱ ᱡᱤᱞᱤᱧ ᱴᱨᱮᱱ, ᱡᱟᱦᱟᱸ ᱫᱚ ᱢᱟᱱᱮ ᱤᱭᱩᱨᱳᱯ ᱠᱷᱚᱱ ᱤᱫᱤ ᱠᱟᱛᱮ ᱮᱥᱤᱭᱟ ᱮᱱᱰ ᱫᱷᱟᱹᱵᱤᱡ ᱥᱮᱱᱚᱜ ᱠᱟᱱᱟ, ᱥᱟᱭᱵᱮᱨᱤᱭᱟᱱ ᱴᱨᱮᱱ, ᱚᱱᱟ ᱦᱚᱸ ᱱᱚᱰᱮ ᱜᱮ ᱢᱮᱱᱟᱜᱼᱟ᱾ ᱚᱱᱟ ᱦᱚᱸ ᱨᱟᱥᱤᱭᱟ ᱨᱮ ᱢᱮᱱᱟᱜᱼᱟ, ᱡᱟᱦᱟᱸ ᱞᱮᱠᱟᱧ ᱞᱟᱹᱭ ᱞᱮᱜᱼᱟ, 7 ᱫᱤᱱ ᱠᱚᱱᱴᱤᱱᱤᱭᱩᱥ ᱫᱷᱚᱨᱚ ᱯᱮ ᱫᱩᱲᱩᱵᱼᱟ, 7 ᱫᱤᱱ ᱠᱷᱚᱱ 8 ᱫᱤᱱ ᱞᱟᱜᱟᱜᱼᱟ᱾ ᱟᱨ ᱫᱷᱚᱨᱚ ᱟᱨ ᱛᱟᱦᱮᱸ ᱛᱟᱦᱮᱸ ᱛᱮᱯᱮ ᱴᱨᱟᱵᱷᱮᱞᱟ, ᱮᱱᱠᱷᱟᱱ ᱫᱚ ᱠᱚᱢ ᱥᱮ ᱠᱚᱢ ᱢᱤᱫ ᱪᱟᱸᱫᱚ ᱞᱟᱜᱟᱣ ᱟᱯᱮᱭᱟ᱾ ᱚᱱᱠᱟ ᱴᱨᱮᱱ ᱠᱟᱱᱟ ᱚᱱᱟ ᱫᱚ, ᱩᱱᱟᱹᱜ ᱢᱟᱨᱟᱝ ᱴᱨᱮᱱ ᱠᱟᱱᱟ, ᱩᱱᱟᱹᱜ ᱡᱤᱞᱤᱧ ᱴᱨᱮᱱ ᱞᱟᱭᱤᱱ ᱢᱮᱱᱟᱜᱼᱟ, ᱡᱚᱛᱚ ᱨᱮ ᱠᱷᱚᱱ ᱡᱤᱞᱤᱧ ᱴᱨᱮᱱ ᱞᱟᱭᱤᱱ ᱱᱚᱰᱮ ᱢᱮᱱᱟᱜᱼᱟ, ᱥᱟᱭᱵᱮᱨᱤᱭᱟᱱ ᱴᱨᱮᱱ ᱞᱟᱭᱤᱱ, ᱥᱟᱭᱵᱮᱨᱤᱭᱟᱱ ᱨᱮᱞᱣᱮ ᱠᱚ ᱢᱮᱛᱟᱜᱟᱜᱼᱟ᱾ ᱟᱨ ᱟᱵᱚ ᱛᱮᱦᱮᱧ ᱨᱟᱥᱤᱭᱟ ᱨᱮᱞᱣᱮ ᱨᱮᱵᱚᱱ ᱴᱨᱟᱵᱷᱮᱞᱮᱜᱼᱟ᱾ ᱟᱨ ᱪᱮᱫ ᱤᱧ ᱢᱮᱱᱮᱫ ᱛᱟᱦᱮᱸᱫ, ᱤᱭᱩᱨᱳᱯ ᱨᱮᱦᱚᱸ, ᱤᱭᱩᱨᱳᱯ ᱠᱷᱚᱱ ᱡᱟᱦᱟᱸ ᱮᱠᱪᱩᱭᱮᱞᱤ ᱨᱟᱥᱤᱭᱟ ᱨᱮᱭᱟᱜ ᱴᱨᱮᱱ ᱞᱟᱭᱤᱱ ᱢᱮᱱᱟᱜᱼᱟ, ᱴᱨᱮᱱ ᱡᱟᱦᱟᱸ ᱚᱱᱟ ᱪᱟᱠᱟ, ᱵᱟᱱᱟᱨ ᱪᱟᱠᱟ ᱛᱟᱦᱮᱱᱟ ᱥᱮ, ᱚᱱᱟ ᱛᱟᱞᱟᱨᱮ ᱡᱟᱦᱟᱸ ᱜᱮᱯ ᱛᱟᱦᱮᱱᱟ, ᱚᱱᱟ ᱪᱮᱱᱮᱞ ᱨᱮᱭᱟᱜ ᱜᱮᱯ, ᱚᱱᱟ ᱫᱚ ᱟᱹᱰᱤ ᱠᱟᱹᱴᱤᱡ ᱱᱚᱰᱮᱱᱟᱜ ᱫᱚ ᱢᱟᱨᱟᱝ ᱠᱚ ᱵᱮᱱᱟᱣ ᱟᱠᱟᱫᱼᱟ᱾ ᱪᱮᱫᱟᱜ ᱥᱮ ᱤᱭᱩᱨᱳᱯ ᱞᱮᱠᱟ ᱮᱠᱪᱩᱭᱮᱞᱤ ᱱᱚᱰᱮ ᱦᱚᱸ ᱤᱭᱩᱨᱳᱯᱤᱭᱟᱱ ᱠᱟᱱᱴᱨᱤ ᱠᱟᱱᱟ ᱨᱟᱥᱤᱭᱟ, ᱢᱚᱥᱠᱳ ᱵᱷᱤᱛᱟᱹᱨ ᱨᱮ᱾ ᱢᱮᱱᱠᱷᱟᱱ ᱤᱭᱩᱨᱳᱯ ᱠᱷᱚᱱ ᱮᱠᱪᱩᱭᱮᱞᱤ ᱰᱤᱠᱴᱮᱴᱚᱨ ᱡᱚᱠᱷᱚᱱ ᱣᱟᱨᱞᱰ ᱣᱟᱨ 2 ᱪᱟᱹᱞᱩ ᱞᱮᱱᱟ, ᱩᱱ ᱡᱚᱠᱷᱚᱱ ᱮᱠᱪᱩᱭᱮᱞᱤ ᱱᱚᱛᱮ ᱴᱨᱮᱱ ᱞᱟᱭᱤᱱ ᱛᱮᱠᱚ ᱯᱟᱨᱚᱢ ᱦᱤᱡᱩᱜ ᱠᱟᱱ ᱛᱟᱦᱮᱱ ᱦᱚᱲ᱾ ᱵᱟᱴ ᱛᱟᱨᱯᱚᱨᱮ ᱚᱱᱟ ᱠᱷᱟᱹᱛᱤᱨ ᱨᱟᱥᱤᱭᱟ ᱦᱚᱲ ᱠᱚ ᱯᱞᱟᱱ ᱠᱮᱜᱼᱟ ᱠᱤ ᱵᱟᱝᱟ, ᱚᱱᱟ ᱵᱚᱱ ᱤᱭᱟᱹ ᱠᱟᱜᱼᱟ, ᱪᱮᱫ ᱵᱚᱱ ᱪᱤᱠᱟᱹᱭᱟ, ᱢᱟᱨᱟᱝ ᱧᱚᱜᱟ ᱵᱚᱱ, ᱛᱟᱠᱤ ᱤᱭᱩᱨᱳᱯ ᱨᱮᱭᱟᱜ ᱴᱨᱮᱱ ᱱᱚᱛᱮ ᱟᱞᱚ ᱦᱮᱡ ᱫᱟᱲᱮᱭᱟᱜ ᱢᱟ, ᱚᱱᱠᱟ ᱢᱮᱱᱟᱜᱼᱟ᱾ ᱛᱚ ᱚᱱᱟᱜᱮ ᱱᱤᱛᱚᱝ ᱴᱨᱮᱱ ᱛᱮ ᱱᱟᱦᱟᱜ ᱢᱤᱱᱟᱹᱧᱟ ᱱᱟᱦᱟᱜ, ᱟᱨ ᱴᱨᱮᱱ ᱨᱮ ᱱᱟᱦᱟᱜ ᱢᱤᱱᱟᱹᱧᱟ ᱱᱟᱦᱟᱜ ᱵᱚᱜᱤ ᱨᱮ, ᱟᱨ ᱱᱚᱛᱮ ᱨᱮ ᱢᱤᱫᱴᱮᱱ ᱢᱮᱰᱟᱢ ᱢᱮᱱᱟᱜ ᱠᱤᱱᱟ, ᱱᱩᱠᱤᱱ ᱦᱚᱸ ᱤᱧ ᱥᱟᱞᱟᱜ ᱜᱮᱠᱤᱱ ᱴᱨᱟᱵᱷᱮᱞᱮᱜᱼᱟ᱾ ᱪᱮᱫᱟᱜ ᱥᱮ ᱴᱨᱟᱵᱷᱮᱞᱮᱜᱼᱟ ᱠᱤᱱ, ᱧᱤᱫᱟᱹ ᱡᱟᱹᱯᱤᱫ ᱠᱮᱜᱼᱟ ᱞᱤᱧ, ᱟᱨ ᱱᱚᱣᱟ ᱯᱟᱥᱴᱟ ᱤᱧᱟᱹᱜ ᱛᱟᱦᱮᱸ ᱞᱮᱱᱟ, ᱦᱟᱱᱟ ᱯᱟᱥᱴᱟ, ᱵᱟᱴ ᱤᱧ ᱟᱱᱠᱚᱢᱯᱷᱚᱨᱴᱮᱵᱚᱞ ᱤᱧ ᱵᱩᱡᱷᱟᱹᱣᱮᱫ ᱛᱟᱦᱮᱱᱟ, ᱵᱷᱮᱜᱟᱨ ᱯᱮᱥᱮᱧᱡᱟᱨ ᱵᱟᱹᱱᱩᱜ ᱠᱚᱣᱟ, ᱚᱲᱟᱜ ᱞᱮᱠᱟ ᱠᱚ ᱵᱮᱱᱟᱣ ᱟᱠᱟᱫᱼᱟ᱾ ᱢᱮᱱᱠᱷᱟᱱ ᱱᱚᱰᱮ ᱫᱚ ᱥᱤᱠᱩᱨᱤᱴᱤ ᱥᱤᱥᱴᱮᱢ ᱟᱹᱰᱤ ᱵᱷᱟᱹᱜᱤ ᱜᱮᱭᱟ, ᱦᱚᱲᱟᱜ ᱢᱚᱱᱮᱨᱮ ᱪᱮᱫ ᱦᱚᱸ ᱚᱱᱠᱟ ᱤᱭᱟᱹ ᱵᱟᱹᱱᱩᱜ ᱟᱹᱱᱤᱡ᱾ ᱤᱱᱰᱤᱭᱟ ᱨᱮ ᱠᱷᱟᱱ ᱫᱚ ᱢᱟᱱᱮ ᱟᱹᱰᱤ ᱜᱟᱱ ᱦᱚᱲ ᱠᱚ ᱤᱭᱟᱹᱜ ᱜᱮᱭᱟ, ᱵᱟᱝᱠᱷᱟᱱ ᱱᱚᱰᱮ ᱫᱚ ᱵᱚᱛᱚᱨ, ᱠᱩᱲᱤ ᱦᱚᱯᱚᱱ ᱧᱤᱫᱟᱹ ᱫᱟᱬᱟᱱ, ᱴᱨᱮᱱ ᱡᱟᱨᱱᱤ ᱪᱮᱫ ᱦᱚᱸ ᱵᱟᱹᱱᱩᱜ ᱟᱹᱱᱤᱡ ᱱᱚᱰᱮ ᱫᱚ᱾ ᱛᱚ ᱚᱱᱠᱟ ᱜᱮ ᱛᱟᱦᱮᱸ ᱞᱮᱱᱟ᱾ ᱛᱚ ᱫᱮᱞᱟ ᱵᱚᱱ᱾ ᱮᱠᱪᱩᱭᱮᱞᱤ ᱣᱟᱥᱨᱩᱢ ᱦᱚᱸᱯᱮ ᱧᱮᱞ ᱠᱷᱟᱱ ᱟᱹᱰᱤ ᱪᱚᱨᱚᱠ ᱜᱮᱭᱟ, ᱧᱮᱞ ᱫᱟᱲᱮᱭᱟᱜ ᱠᱟᱱᱟ ᱯᱮ ᱱᱚᱰᱮ ᱯᱩᱨᱟᱹ ᱯᱷᱞᱟᱭᱤᱴ ᱞᱮᱠᱟ᱾ ᱱᱚᱝᱠᱟ ᱜᱮ ᱠᱤᱪᱷᱩ ᱣᱟᱥᱨᱩᱢ ᱢᱮᱱᱟᱜᱼᱟ, ᱴᱚᱭᱞᱮᱴ ᱢᱮᱱᱟᱜᱼᱟ᱾ ᱱᱚᱰᱮ ᱧᱮᱞ ᱯᱮ, ᱱᱚᱰᱮ ᱜᱞᱟᱥ ᱠᱚ ᱞᱟᱜᱟᱣ ᱟᱠᱟᱫᱼᱟ᱾ ᱟᱨ ᱮᱠᱪᱩᱭᱮᱞᱤ ᱱᱚᱰᱮ ᱢᱮᱱᱟᱜᱼᱟ ᱟᱪᱟᱨ ᱟᱨ ᱨᱩᱴᱤ, ᱱᱚᱣᱟ ᱫᱚ ᱢᱤᱠᱥ ᱟᱠᱟᱱᱟ, ᱠᱟᱭᱨᱟ ᱞᱮᱠᱟ ᱧᱮᱞᱚᱜ ᱠᱟᱱᱟ, ᱢᱮᱱᱠᱷᱟᱱ ᱟᱪᱟᱨ ᱵᱷᱤᱛᱤᱨ ᱨᱮ ᱢᱮᱱᱟᱜᱼᱟ, ᱨᱳᱞ ᱵᱮᱱᱟᱣ ᱠᱟᱛᱮ᱾ ᱦᱚᱞᱟ ᱢᱮᱰᱟᱢ ᱥᱚᱱᱛᱳᱥ ᱥᱟᱨ ᱛᱟᱠᱚ ᱚᱲᱟᱜ ᱤᱧ ᱥᱮᱱ ᱞᱮᱱᱟ ᱥᱮ, ᱩᱱᱠᱤᱱᱤᱡ ᱢᱤᱥᱮᱥ ᱠᱤᱱ ᱯᱮᱠ ᱠᱟᱛᱮ ᱠᱤᱱ ᱮᱢᱟᱫᱤᱧ ᱛᱟᱦᱮᱸᱫ, ᱟᱹᱠᱤᱱᱤᱡ ᱣᱟᱭᱤᱯᱷ᱾ ᱟᱹᱰᱤ ᱪᱮᱦᱨᱟ ᱵᱩᱡᱷᱟᱹᱜ ᱠᱟᱱᱟ᱾ ᱛᱚ ᱱᱚᱣᱟᱧ ᱡᱚᱢᱮᱜᱼᱟ, ᱚᱱᱟ ᱥᱟᱶᱛᱮ ᱱᱚᱰᱮᱱᱟᱜ ᱡᱟᱦᱟᱸ ᱠᱚᱯᱷᱤ ᱢᱮᱱᱟᱜᱼᱟ, ᱯᱟᱞᱤᱱᱟ ᱟᱹᱜᱩ ᱠᱟᱛᱮ ᱮᱢᱟ ᱠᱟᱣᱫᱤᱧᱟ᱾ ᱛᱚ ᱱᱚᱣᱟ ᱜᱮ ᱡᱚᱢ ᱦᱩᱭᱩᱜ ᱠᱟᱱᱟ ᱵᱨᱮᱠᱯᱷᱟᱥᱴ ᱞᱮᱠᱟ, ᱪᱮᱫᱟᱜ ᱥᱮ ᱴᱨᱮᱱ ᱠᱷᱚᱱ ᱤᱧ ᱟᱬᱜᱚᱱᱟ ᱱᱟᱦᱟᱜ, ᱟᱬᱜᱚ ᱠᱟᱛᱮ ᱛᱟᱨᱯᱚᱨᱮ ᱟᱨᱦᱚᱸ ᱦᱳᱴᱮᱞ ᱠᱚ ᱱᱟᱦᱟᱜ ᱤᱧ ᱯᱟᱱᱛᱮᱭᱟ ᱚᱱᱠᱟ ᱜᱮ᱾ ᱛᱚ ᱫᱮᱞᱟ ᱵᱚᱱ ᱱᱚᱣᱟ ᱵᱚᱱ ᱡᱚᱢ ᱞᱮᱜᱮ᱾ ᱱᱚᱣᱟ ᱴᱨᱮᱱ ᱯᱮ ᱧᱮᱞᱮᱜᱼᱟ, ᱵᱟᱨᱭᱟ ᱢᱮᱱᱟᱜᱼᱟ, ᱱᱚᱰᱮ ᱞᱟᱛᱟᱨ ᱨᱮᱦᱚᱸ ᱠᱮᱵᱤᱱ ᱢᱮᱱᱟᱜᱼᱟ, ᱪᱚᱴ ᱨᱮᱦᱚᱸ᱾ ᱟᱨ ᱱᱚᱰᱮ ᱠᱷᱚᱱ ᱪᱚᱴ, ᱢᱟᱱᱮ ᱟᱵᱚ ᱥᱮᱫᱟᱜ ᱵᱟᱨᱭᱟ ᱴᱨᱮᱱ ᱵᱚᱱ ᱢᱮᱥᱟ ᱞᱮᱠᱷᱟᱱ ᱡᱟᱦᱟᱸ ᱛᱤᱱᱟᱹᱜ ᱢᱟᱨᱟᱝ ᱦᱩᱭᱩᱜᱼᱟ, ᱱᱚᱰᱮᱱᱟᱜ ᱢᱤᱫᱴᱟᱝ ᱴᱨᱮᱱ ᱩᱱᱟᱹᱜ ᱢᱟᱨᱟᱝᱟ᱾ ᱧᱮᱞ ᱫᱟᱲᱮᱭᱟᱜ ᱠᱟᱱᱟ ᱯᱮ, ᱱᱚᱣᱟ ᱢᱤᱫᱴᱟᱝ ᱪᱚᱴ ᱨᱮ ᱢᱤᱫᱴᱟᱝ ᱠᱮᱵᱤᱱ ᱢᱮᱱᱟᱜᱼᱟ, ᱞᱟᱛᱟᱨ ᱨᱮ ᱢᱤᱫᱴᱟᱝ᱾ ᱣᱟᱣ, ᱧᱮᱞ ᱯᱮ ᱦᱟᱱᱛᱮ᱾ ᱱᱚᱣᱟ ᱫᱚ ᱦᱩᱭᱩᱜ ᱠᱟᱱᱟ ᱨᱟᱥᱤᱭᱟᱱ ᱴᱨᱮᱱ ᱨᱮᱭᱟᱜ ᱤᱧᱡᱤᱱ, ᱟᱨ ᱱᱚᱣᱟ ᱫᱚ ᱥᱤᱝᱜᱮᱞ ᱰᱮᱠᱟᱨ ᱴᱨᱮᱱ, ᱡᱟᱦᱟᱸ ᱫᱚ ᱥᱤᱝᱜᱮᱞ ᱟᱵᱚ ᱚᱱᱛᱮᱱᱟᱜ ᱛᱟᱦᱮᱱᱟ, ᱟᱨ ᱱᱚᱣᱟ ᱫᱚ ᱴᱨᱟᱠ ᱦᱚᱸ ᱟᱵᱚ ᱚᱱᱛᱮ ᱞᱮᱠᱟ ᱜᱮ ᱢᱮᱱᱟᱜᱼᱟ᱾ ᱟᱨ ᱱᱚᱣᱟ ᱫᱚ ᱡᱚᱛᱚ ᱯᱞᱟᱴᱯᱷᱚᱨᱢ ᱢᱮᱱᱟᱜᱼᱟ, ᱟᱨ ᱦᱟᱱᱛᱮ ᱦᱚᱸ ᱧᱮᱞ ᱯᱮ, ᱚᱲᱟᱜ ᱠᱚᱦᱚᱸ ᱴᱨᱮᱱ ᱞᱮᱠᱟ ᱜᱮ ᱧᱮᱞᱚᱜ ᱠᱟᱱᱟ᱾ ᱢᱮᱱᱠᱷᱟᱱ ᱱᱚᱝᱠᱟ ᱠᱤᱪᱷᱩ ᱯᱞᱟᱴᱯᱷᱚᱨᱢ ᱢᱮᱱᱟᱜᱼᱟ, ᱟᱵᱚ ᱚᱱᱛᱮ ᱞᱮᱠᱟ ᱫᱚᱠᱟᱱ ᱠᱚᱫᱚ ᱯᱞᱟᱴᱯᱷᱚᱨᱢ ᱨᱮ ᱵᱟᱹᱱᱩᱜ ᱟᱹᱱᱤᱡ, ᱯᱩᱨᱟᱹ ᱠᱷᱟᱹᱞᱤ ᱜᱮᱭᱟ᱾ ᱟᱨ ᱤᱧᱡᱤᱱ ᱧᱮᱞ ᱯᱮ, ᱱᱚᱝᱠᱟ ᱠᱤᱪᱷᱩ ᱤᱧᱡᱤᱱ ᱢᱮᱱᱟᱜᱼᱟ᱾ ᱮᱠᱪᱩᱭᱮᱞᱤ ᱯᱷᱟᱭᱱᱟᱞᱤ ᱤᱧ ᱢᱟ ᱥᱮᱱᱴ ᱯᱤᱴᱟᱨᱥᱵᱟᱨᱜᱽ ᱥᱴᱮᱥᱚᱱ ᱨᱮ ᱥᱮᱴᱮᱨ ᱮᱱᱟᱹᱧ᱾ ᱢᱮᱱᱠᱷᱟᱱ ᱢᱤᱫᱴᱟᱝ ᱡᱤᱱᱤᱥ ᱵᱟᱹᱧ ᱞᱟᱹᱭ ᱟᱠᱟᱫ ᱯᱮᱭᱟ ᱠᱤ ᱱᱚᱰᱮ ᱛᱤᱱᱟᱹᱜ ᱴᱟᱠᱟ ᱮᱢ ᱠᱟᱛᱮ ᱮᱠᱪᱩᱭᱮᱞᱤ ᱴᱨᱮᱱ ᱨᱤᱧ ᱴᱨᱟᱵᱷᱮᱞ ᱠᱮᱜᱼᱟ᱾ ᱚᱱᱟ ᱫᱚ ᱦᱩᱭᱩᱜ ᱠᱟᱱᱟ, ᱤᱧᱟᱹᱜ ᱡᱟᱦᱟᱸ ᱴᱨᱮᱱ ᱨᱮᱭᱟᱜ ᱯᱨᱟᱭᱤᱥ ᱛᱟᱦᱮᱸ ᱞᱮᱱᱟ, ᱚᱱᱟ ᱫᱚ 4000 ᱴᱟᱠᱟ ᱛᱟᱦᱮᱸ ᱞᱮᱱᱟ᱾ ᱱᱚᱨᱢᱟᱞ ᱫᱚ 2500 ᱠᱷᱚᱱ ᱤᱫᱤ ᱠᱟᱛᱮ ᱱᱚᱨᱢᱟᱞ ᱠᱞᱟᱥ, ᱦᱟᱱᱛᱮ ᱵᱤᱡᱽᱱᱮᱥ ᱠᱞᱟᱥ, ᱯᱷᱟᱥᱴ ᱠᱞᱟᱥ ᱫᱚ 25,000 ᱫᱷᱟᱹᱵᱤᱡ ᱢᱮᱱᱟᱜᱼᱟ᱾ ᱛᱚ ᱥᱤᱪᱩᱭᱮᱥᱚᱱ ᱣᱟᱭᱤᱡ ᱮᱠᱪᱩᱭᱮᱞᱤ ᱯᱮ ᱧᱟᱢᱟ ᱴᱤᱠᱤᱴ᱾ ᱛᱚ ᱤᱧ ᱢᱤᱫ ᱫᱤᱱ ᱢᱟᱲᱟᱝ ᱨᱤᱧ ᱴᱤᱠᱤᱴ ᱠᱮᱜᱼᱟ, ᱛᱚ ᱠᱟᱹᱴᱤᱡ ᱮᱠᱥᱯᱮᱱᱥᱤᱵᱷ ᱯᱟᱲᱟᱣ ᱞᱮᱱᱟ, ᱞᱟᱭᱤᱠ 4000 ᱴᱟᱠᱟ᱾ ᱵᱟᱝᱠᱷᱟᱱ ᱱᱚᱨᱢᱟᱞᱤ 2500 ᱠᱚᱛᱮ ᱦᱚᱸ ᱴᱤᱠᱤᱴ ᱯᱮ ᱧᱟᱢᱟ, ᱡᱟᱦᱟᱸ ᱴᱨᱮᱱ ᱛᱮ ᱤᱧᱤᱧ ᱦᱮᱡ ᱮᱱᱟ ᱚᱱᱟ 2500 ᱠᱷᱚᱱ 2000, 2500 ᱠᱷᱚᱱ 4000, 5000 ᱚᱱᱠᱟ᱾ ᱛᱚ ᱵᱷᱮᱜᱟᱨ ᱵᱷᱮᱜᱟᱨ ᱠᱞᱟᱥ ᱨᱮᱭᱟᱜ ᱵᱷᱮᱜᱟᱨ ᱵᱷᱮᱜᱟᱨ ᱯᱨᱟᱭᱤᱥ ᱢᱮᱱᱟᱜᱼᱟ, ᱢᱮᱱᱠᱷᱟᱱ ᱢᱤᱱᱤᱢᱟᱢ 2500 ᱴᱟᱠᱟ ᱛᱮ ᱟᱯᱮ ᱯᱮ ᱴᱨᱟᱵᱷᱮᱞ ᱫᱟᱲᱮᱭᱟᱜᱼᱟ᱾ ᱦᱮᱸ, ᱛᱚ ᱚᱱᱠᱟ ᱜᱮ ᱢᱮᱱᱟᱜᱼᱟ᱾ ᱱᱤᱛᱚᱝ ᱥᱮᱱᱴ ᱯᱤᱴᱟᱨᱥᱵᱟᱨᱜᱽ ᱨᱮᱵᱚᱱ ᱥᱮᱴᱮᱨ ᱟᱠᱟᱱᱟ, ᱫᱟᱬᱟᱱᱟᱵᱚᱱ ᱦᱟᱸᱜ ᱱᱤᱛᱚᱝ, ᱢᱟᱲᱟᱝ ᱦᱳᱴᱮᱞ ᱵᱚᱱ ᱦᱟᱛᱟᱣᱟ᱾ ᱛᱚ ᱫᱮᱞᱟ ᱵᱚᱱ᱾ ᱮᱠᱪᱩᱭᱮᱞᱤ ᱴᱨᱮᱱ ᱠᱷᱚᱱ ᱢᱟ ᱟᱬᱜᱚ ᱠᱟᱛᱮᱧ ᱦᱮᱡ ᱮᱱᱟ, ᱟᱨ ᱴᱨᱮᱱ ᱴᱤᱠᱤᱴ ᱵᱤᱥᱚᱭ ᱞᱟᱹᱭᱟᱫ ᱯᱮ, ᱴᱨᱮᱱ ᱴᱤᱠᱤᱴ ᱢᱟ ᱪᱷᱟᱲᱚ, ᱚᱱᱟ ᱫᱚ ᱦᱟᱯᱮ᱾ ᱮᱠᱪᱩᱭᱮᱞᱤ ᱴᱨᱮᱱ ᱠᱷᱚᱱ ᱢᱟ ᱟᱬᱜᱚ ᱠᱟᱛᱮᱧ ᱦᱮᱡ ᱮᱱᱟ, ᱟᱨ ᱴᱨᱮᱱ ᱨᱮ ᱮᱠᱪᱩᱭᱮᱞᱤ ᱢᱤᱫᱴᱟᱝ ᱤᱧᱟᱹᱜ ᱡᱟᱠᱮᱴ ᱤᱧ ᱟᱠᱟ ᱞᱮᱜᱼᱟ, ᱯᱩᱸᱰ ᱵᱟᱞᱟ, ᱡᱟᱦᱟᱸ ᱦᱚᱞᱟ ᱦᱚᱨᱚᱜ ᱠᱟᱛᱮᱧ ᱦᱮᱡ ᱞᱮᱱᱟ, ᱚᱱᱟ ᱫᱚ ᱢᱟ ᱴᱨᱮᱱ ᱵᱷᱤᱛᱤᱨ ᱨᱮᱜᱮ ᱦᱤᱲᱤᱧ ᱦᱚᱴᱚ ᱠᱟᱜ ᱢᱮ᱾ ᱤᱧᱟᱹᱜ ᱢᱤᱫᱴᱟᱝ ᱯᱷᱮᱵᱟᱨᱮᱴ ᱡᱟᱠᱮᱴ ᱚᱱᱟ ᱛᱟᱦᱮᱸ ᱞᱮᱱᱟ, ᱵᱟᱴ ᱢᱤᱥ ᱮᱱᱟ, ᱚᱱᱟ ᱴᱨᱮᱱ ᱦᱚᱸ ᱩᱴᱷᱟᱹᱣ ᱮᱱᱟ᱾ ᱴᱨᱮᱱ ᱵᱟᱦᱟᱨ ᱩᱱᱟᱹᱜ ᱜᱷᱟᱹᱲᱤᱡ ᱤᱧ ᱛᱤᱸᱜᱩ ᱞᱮᱱᱟ, ᱠᱚᱢ ᱥᱮ ᱠᱚᱢ ᱟᱫᱷᱟ ᱜᱷᱚᱱᱴᱟ 45 ᱢᱤᱱᱤᱴ ᱤᱧ ᱛᱤᱸᱜᱩ ᱞᱮᱱᱟ, ᱢᱮᱱᱠᱷᱟᱱ ᱦᱤᱲᱤᱧ ᱟᱠᱟᱫ ᱟᱹᱧ, ᱚᱸᱰᱮ ᱜᱤᱧ ᱵᱟᱹᱜᱤ ᱦᱚᱴᱚ ᱟᱠᱟᱫᱟ᱾ ᱛᱚ ᱚᱞᱢᱳᱥᱴ ᱟᱨ ᱡᱚᱛᱚ ᱥᱟᱢᱟᱱ ᱫᱚᱧ ᱟᱹᱜᱩ ᱟᱠᱟᱫᱼᱟ᱾ ᱛᱚ ᱪᱮᱫ ᱵᱚᱱ ᱪᱤᱠᱟᱹᱭᱟ, ᱛᱟᱞᱟ ᱛᱟᱞᱟ ᱨᱮ ᱱᱚᱝᱠᱟ ᱮᱠᱪᱩᱭᱮᱞᱤ ᱟᱹᱰᱤ ᱜᱟᱱ ᱥᱟᱢᱟᱱ ᱛᱟᱦᱮᱱ ᱠᱷᱟᱱ ᱤᱧ ᱫᱚ ᱦᱤᱲᱤᱧ ᱜᱤᱭᱟᱹᱧ᱾ ᱚᱱᱟ ᱢᱤᱫᱴᱟᱝ ᱢᱮᱱᱟᱜ ᱛᱤᱧᱟᱹ ᱤᱧᱟᱹᱜ ᱵᱩᱨᱤ ᱟᱫᱚᱛ ᱠᱚ ᱢᱮᱛᱟᱜᱟᱜᱼᱟ ᱥᱮ ᱵᱩᱨᱟ ᱟᱫᱚᱛ, ᱚᱱᱟ ᱢᱮᱱᱟᱜ ᱛᱤᱧᱟᱹ᱾ ᱛᱚ ᱪᱚᱞᱚ ᱵᱚᱱ ᱥᱴᱮᱥᱚᱱ ᱵᱟᱦᱟᱨᱮ᱾ ᱱᱚᱣᱟ ᱢᱮᱴᱨᱳ ᱫᱚ ᱮᱠᱪᱩᱭᱮᱞᱤ ᱡᱚᱛᱚ ᱠᱷᱚᱱ ᱢᱟᱨᱮᱭᱟᱜ ᱠᱟᱱᱟ, ᱧᱮᱞ ᱫᱟᱲᱮᱭᱟᱜ ᱠᱟᱱᱟ ᱯᱮ, ᱵᱟᱴ ᱟᱹᱰᱤ ᱱᱟᱯᱟᱭ ᱜᱮᱭᱟ ᱱᱚᱣᱟ ᱦᱚᱸ᱾ ᱮᱠᱪᱩᱭᱮᱞᱤ ᱱᱚᱰᱮ ᱛᱟᱭᱚᱢ ᱥᱮᱫ ᱨᱮ ᱛᱤᱧ ᱥᱴᱮᱥᱚᱱ ᱨᱮᱭᱟᱜ ᱮᱠᱡᱤᱴ ᱛᱟᱦᱮᱸ ᱞᱮᱱᱟ, ᱮᱠᱡᱤᱴ ᱯᱚᱭᱮᱱᱴ, ᱟᱨ ᱱᱚᱛᱮ ᱚᱰᱚᱠ ᱮᱱᱟᱹᱧ᱾ ᱟᱨ ᱥᱟᱢᱟᱝ ᱨᱮ ᱫᱷᱚᱨᱚ ᱯᱮ ᱧᱮᱞᱟ, ᱟᱹᱰᱤ ᱤᱱᱴᱟᱨᱮᱥᱴᱤᱝ ᱵᱷᱤᱭᱩ ᱥᱮᱴᱮᱨᱚᱜ ᱥᱟᱞᱟᱜ ᱛᱤᱧ ᱧᱮᱞ ᱠᱮᱜᱼᱟ᱾ ᱵᱟᱦᱨᱮ ᱴᱨᱟᱯᱷᱤᱠ, ᱵᱟᱦᱨᱮ ᱵᱤᱞᱰᱤᱝ, ᱣᱟᱣ᱾ ᱟᱯᱮ ᱦᱚᱸ ᱧᱮᱞ ᱯᱮ, ᱠᱟᱹᱴᱤᱡ ᱮᱱᱡᱚᱭ ᱧᱚᱜ ᱯᱮ, ᱧᱮᱞ ᱯᱮ᱾ ᱱᱚᱛᱮ ᱨᱮ ᱠᱤᱪᱷᱩ ᱜᱟᱱ ᱦᱚᱲ ᱠᱚ ᱥᱮᱱᱚᱜ ᱠᱟᱱᱟ, ᱟᱨ ᱱᱚᱛᱮ ᱨᱮ ᱧᱮᱞ ᱯᱮ, ᱯᱩᱨᱟᱹ ᱵᱷᱤᱭᱩ ᱱᱚᱝᱠᱟ ᱠᱤᱪᱷᱩ ᱢᱮᱱᱟᱜᱼᱟ ᱥᱴᱨᱤᱴ ᱨᱮᱭᱟᱜ᱾ ᱟᱨ ᱯᱩᱨᱟᱹ ᱤᱭᱩᱨᱳᱯᱤᱭᱟᱱ, ᱦᱟᱸᱰᱮ ᱠᱷᱚᱱ ᱢᱟᱱᱮ ᱢᱚᱥᱠᱳ ᱠᱷᱚᱱ ᱫᱚ ᱱᱚᱰᱮ ᱜᱮ ᱮᱠᱪᱩᱭᱮᱞᱤ ᱡᱟᱹᱥᱛᱤ ᱤᱭᱩᱨᱳᱯᱤᱭᱟᱱ ᱠᱟᱱᱴᱨᱤ ᱞᱮᱠᱟ ᱵᱩᱡᱷᱟᱹᱜ ᱠᱟᱱᱟ᱾ ᱟᱨ ᱱᱚᱰᱮ ᱦᱚᱸ ᱱᱟᱜ ᱦᱤᱥᱴᱨᱤ ᱢᱮᱱᱟᱜᱼᱟ, ᱠᱤᱪᱷᱩ ᱜᱟᱱ ᱦᱟᱸᱜ ᱤᱧ ᱞᱟᱹᱭ ᱟᱯᱮᱭᱟ ᱱᱚᱣᱟ ᱥᱮᱱᱴ ᱯᱤᱴᱟᱨᱵᱟᱨᱜᱽ ᱨᱮᱭᱟᱜ᱾ ᱛᱚ ᱚᱱᱟ ᱵᱷᱤᱰᱤᱭᱳ ᱫᱚ ᱱᱟᱜ ᱱᱮᱠᱥᱴ ᱦᱟᱸᱜ ᱵᱚᱱ ᱵᱮᱱᱟᱣ ᱜᱮᱭᱟ ᱱᱟᱜ᱾ ᱛᱚ ᱱᱚᱝᱠᱟ ᱜᱮ ᱫᱮᱞᱟ ᱵᱚᱱ ᱢᱟᱲᱟᱝ ᱵᱚᱱ ᱥᱮᱱ ᱞᱮᱱ ᱜᱮ᱾ ᱜᱟᱱᱮᱥᱟ ᱨᱮᱥᱴᱩᱨᱮᱱᱴ ᱢᱮᱱᱛᱮ ᱢᱤᱫᱴᱟᱝ ᱢᱮᱱᱟᱜᱼᱟ, ᱚᱸᱰᱮ ᱠᱷᱚᱱᱟᱜ ᱦᱳᱴᱮᱞ ᱱᱟᱜ ᱤᱧ ᱦᱟᱛᱟᱣ ᱞᱟᱹᱜᱤᱫ ᱱᱟᱜ᱾ ᱛᱚ ᱤᱱᱰᱤᱭᱟᱱ ᱦᱚᱲ ᱥᱟᱞᱟᱜ ᱢᱤᱫᱴᱟᱝ ᱪᱤᱯᱱᱟᱹᱯ ᱢᱮᱱᱟᱜᱼᱟ, ᱩᱱᱤ ᱥᱟᱞᱟᱜ, ᱩᱱᱤ ᱴᱷᱮᱱ᱾ ᱱᱚᱰᱮ ᱛᱟᱭᱚᱢ ᱥᱮᱫ ᱨᱮ ᱢᱤᱫᱴᱟᱝ ᱜᱚᱱᱮᱥ ᱨᱮᱥᱴᱩᱨᱮᱱᱴ ᱢᱮᱱᱟᱜᱼᱟ, ᱤᱱᱰᱤᱭᱟᱱ ᱨᱮᱥᱴᱩᱨᱮᱱᱴ ᱠᱟᱱᱟ᱾ ᱛᱚ ᱩᱱᱤ ᱡᱟᱦᱟᱸ ᱚᱱᱟᱨ ᱪᱤᱱᱦᱟᱹᱯ ᱧᱚᱜ ᱢᱮᱱᱟᱭᱟ, ᱛᱚ ᱩᱱᱤ ᱦᱮᱞᱯ ᱤᱧ ᱠᱟᱱᱟ ᱦᱳᱴᱮᱞ ᱵᱩᱠᱤᱝ ᱵᱟᱠᱷᱨᱟ᱾ ᱛᱚ ᱧᱮᱞᱮᱫ ᱟᱹᱧ ᱱᱟᱦᱟᱜ, ᱟᱡ ᱦᱳᱴᱮᱞ ᱵᱩᱠᱤᱝ ᱠᱟᱛᱮ ᱱᱟᱦᱟᱜ ᱵᱷᱮᱡᱟ ᱟᱹᱧᱟ᱾ ᱛᱟᱨᱯᱚᱨᱮ ᱱᱚᱣᱟ ᱥᱩᱨ ᱨᱮᱜᱮ ᱱᱟᱦᱟᱜ ᱚᱠᱟᱨᱮ ᱱᱟᱦᱟᱜ ᱦᱳᱴᱮᱞ ᱮ ᱧᱮᱞᱮᱫᱼᱟ, ᱚᱸᱰᱮ ᱱᱟᱦᱟᱜ ᱤᱧ ᱥᱮᱱᱚᱜᱼᱟ ᱱᱟᱦᱟᱜ᱾ ᱛᱚ ᱚᱱᱟᱜᱮ, ᱟᱨ ᱟᱨᱟᱣᱩᱱᱰ ᱮᱨᱤᱭᱟ ᱱᱚᱰᱮ ᱫᱷᱚᱨᱚᱧ ᱫᱮᱠᱷᱟᱣ ᱟᱯᱮᱭᱟ, ᱱᱚᱣᱟ ᱫᱚ ᱤᱱᱰᱤᱭᱟ ᱨᱤᱱᱤᱡ ᱦᱚᱲᱟᱜ ᱠᱟᱱᱟ᱾ ᱛᱚ ᱩᱱᱤ ᱥᱟᱞᱟᱜ ᱜᱮ ᱱᱟᱦᱟᱜ ᱜᱟᱞᱢᱟᱨᱟᱣ ᱞᱮᱱᱟᱹᱧ ᱢᱟᱲᱟᱝ᱾ ᱛᱚ ᱧᱮᱞᱮᱫ ᱟᱹᱧ ᱪᱮᱫ ᱞᱮᱠᱟ ᱦᱳᱴᱮᱞ ᱤᱧ ᱧᱟᱢᱮᱫᱼᱟ ᱥᱮ ᱵᱟᱝᱟ᱾ ᱟᱨ ᱟᱹᱰᱤ ᱯᱚᱦᱤᱧ ᱞᱟᱸᱜᱟ ᱟᱠᱟᱱᱟ ᱴᱨᱮᱱ ᱡᱟᱨᱱᱤ ᱡᱟᱨᱱᱤ ᱛᱮ᱾ ᱛᱚ ᱱᱤᱛᱚᱝ ᱟᱡ ᱮ ᱵᱩᱠᱤᱝ ᱞᱮᱠᱷᱟᱱ ᱥᱮᱱ ᱠᱟᱛᱮ ᱡᱤᱨᱟᱹᱣ ᱧᱚᱜᱚᱜ ᱟᱹᱧ ᱟᱨ ᱠᱟᱹᱢᱤ ᱠᱚ ᱱᱟᱦᱟᱜ ᱤᱧ ᱠᱟᱹᱢᱤᱭᱟ ᱱᱟᱦᱟᱜ᱾ ᱛᱚ ᱚᱱᱟᱜᱮ ᱱᱟᱦᱟᱜ, ᱟᱫᱚ ᱪᱮᱫ ᱮᱢ ᱪᱤᱠᱟᱹᱭᱟ, ᱪᱚᱞᱚ ᱵᱩᱠ ᱞᱮᱜᱮ᱾ ᱨᱩᱢ ᱯᱟᱱᱛᱮ ᱯᱚᱨᱮ ᱮᱠᱪᱩᱭᱮᱞᱤ ᱩᱱᱤ ᱫᱟᱫᱟ ᱦᱚᱲ ᱨᱩᱢ ᱮ ᱵᱩᱠ ᱟᱠᱟᱣᱟᱫ ᱛᱤᱧᱟ, ᱵᱟᱴ ᱟᱡ ᱦᱚᱸ ᱵᱟᱭ ᱦᱮᱡ ᱞᱮᱱᱟ ᱠᱤ ᱚᱱᱟ ᱡᱟᱦᱟᱸ ᱚᱲᱟᱜ ᱛᱤᱧ ᱥᱮᱱᱚᱜ ᱠᱟᱱᱟ ᱚᱸᱰᱮ ᱨᱩᱢ ᱚᱱᱟᱨ ᱦᱚᱸ ᱵᱟᱹᱱᱩᱜ ᱠᱚᱣᱟ ᱠᱤ ᱚᱠᱚᱭ ᱦᱚᱸ ᱵᱟᱹᱱᱩᱜ ᱠᱚᱣᱟ, ᱦᱚᱲ ᱜᱮ ᱵᱟᱠᱚ ᱛᱟᱦᱮᱱᱟ᱾ ᱟᱯᱮ ᱚᱱᱞᱟᱭᱤᱱ ᱛᱮ ᱵᱩᱠᱤᱝ ᱠᱟᱛᱮ ᱰᱤᱴᱮᱞᱥ ᱠᱚ ᱵᱷᱮᱡᱟ ᱟᱯᱮᱭᱟ, ᱱᱚᱰᱮ ᱚᱲᱟᱜ ᱢᱮᱱᱟᱜᱼᱟ, ᱚᱲᱟᱜ ᱨᱮᱭᱟᱜ ᱞᱳᱠᱮᱥᱚᱱ ᱱᱚᱣᱟ ᱠᱟᱱᱟ, ᱟᱯᱮ ᱱᱤᱡᱮ ᱛᱮ ᱚᱲᱟᱜ ᱯᱮ ᱯᱟᱱᱛᱮᱭᱟ, ᱚᱲᱟᱜ ᱨᱮᱭᱟᱜ ᱯᱷᱳᱴᱳ ᱠᱚ ᱵᱷᱮᱡᱟ ᱟᱯᱮᱭᱟ ᱟᱨ ᱯᱟᱥᱣᱟᱨᱰ ᱠᱚ ᱵᱷᱮᱡᱟ ᱟᱯᱮᱭᱟ᱾ ᱡᱟᱦᱟᱸ ᱞᱮᱠᱟ ᱪᱟᱹᱵᱤ ᱫᱚ ᱱᱚᱰᱮ ᱫᱚ ᱯᱟᱥᱣᱟᱨᱰ ᱢᱮᱱᱟᱜᱼᱟ, ᱯᱟᱥᱣᱟᱨᱰ ᱛᱮᱜᱮ ᱨᱩᱢ ᱠᱷᱩᱞᱟᱹᱜᱼᱟ᱾ ᱛᱚ ᱫᱮᱞᱟ ᱵᱚᱱ ᱱᱚᱣᱟ ᱦᱚᱸ ᱟᱯᱮᱧ ᱪᱮᱫ ᱟᱯᱮᱭᱟ ᱠᱤ ᱚᱠᱟ ᱞᱮᱠᱟ ᱱᱚᱰᱮ ᱮᱠᱪᱩᱭᱮᱞᱤ ᱨᱩᱢ ᱯᱟᱱᱛᱮ ᱠᱟᱛᱮ ᱱᱤᱡᱮ ᱱᱤᱡᱮ ᱛᱮ ᱥᱮᱱ ᱠᱟᱛᱮ ᱯᱮ ᱛᱟᱦᱮᱱᱟ᱾ ᱛᱚ ᱫᱮᱞᱟ ᱵᱚᱱ ᱢᱟᱲᱟᱝ ᱚᱲᱟᱜ ᱵᱚᱱ ᱯᱟᱱᱛᱮ ᱞᱮᱜᱮ, ᱧᱟᱢᱮᱜᱼᱟ ᱵᱚᱱ ᱪᱮ ᱵᱟᱝᱟ᱾ ᱪᱚᱞᱚ᱾ ᱱᱚᱰᱮ ᱯᱟᱥᱣᱟᱨᱰ ᱢᱮᱱᱟᱜᱼᱟ, ᱥᱤᱠᱩᱨᱤᱴᱤ ᱥᱤᱥᱴᱮᱢ᱾ ᱱᱚᱣᱟ ᱮᱠᱪᱩᱭᱮᱞᱤ 2B ᱚᱛᱟ ᱞᱮᱠᱷᱟᱱ ᱮᱠᱪᱩᱭᱮᱞᱤ ᱠᱷᱩᱞᱟᱹᱜᱼᱟ ᱜᱮᱴ᱾ ᱛᱚ ᱚᱱᱠᱟ ᱢᱮᱱᱟᱜᱼᱟ ᱥᱤᱥᱴᱮᱢ᱾ ᱮᱠᱪᱩᱭᱮᱞᱤ ᱱᱚᱰᱮ ᱟᱨ ᱢᱤᱫᱴᱟᱝ ᱥᱤᱠᱩᱨᱤᱴᱤ ᱢᱮᱱᱟᱜᱼᱟ, ᱡᱟᱦᱟᱸ ᱫᱚ ᱮᱠᱪᱩᱭᱮᱞᱤ ᱱᱚᱰᱮ ᱦᱚᱸ ᱱᱚᱢᱵᱚᱨ ᱚᱛᱟ ᱞᱮᱠᱷᱟᱱ ᱜᱮᱴ ᱠᱷᱩᱞᱟᱹᱜᱼᱟ᱾ ᱛᱚ ᱱᱚᱢᱵᱚᱨ ᱢᱟ ᱵᱟᱹᱧ ᱫᱮᱠᱷᱟᱣ ᱟᱯᱮᱭᱟ᱾ ᱟᱫᱚ ᱡᱚᱛᱚ ᱦᱚᱲ ᱵᱟᱠᱷᱨᱟ ᱱᱚᱣᱟ ᱫᱚ ᱢᱮᱱᱟᱜᱼᱟ᱾ ᱟᱨ ᱱᱚᱝᱠᱟ ᱠᱤᱪᱷᱩ ᱜᱟᱹᱞᱤ ᱢᱮᱱᱟᱜᱼᱟ, ᱡᱚᱛᱚ ᱦᱚᱲᱟᱜ ᱱᱚᱰᱮ ᱵᱷᱮᱜᱟᱨ ᱵᱷᱮᱜᱟᱨ ᱵᱟᱨ ᱥᱟᱭᱤᱰ ᱨᱮ ᱨᱩᱢ ᱢᱮᱱᱟᱜᱼᱟ᱾ ᱟᱨ ᱤᱧᱟᱹᱜ ᱫᱚ ᱱᱚᱛᱮ ᱨᱮ ᱨᱩᱢ ᱢᱮᱱᱟᱜᱼᱟ, ᱡᱟᱦᱟᱸ ᱫᱚ ᱳᱯᱮᱱ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱰᱮ ᱠᱷᱚᱱ ᱯᱮ ᱦᱤᱡᱩᱜ ᱠᱷᱟᱱ ᱨᱩᱢ ᱨᱮᱭᱟᱜ ᱛᱤᱱ ᱰᱳᱨ ᱠᱷᱩᱞᱟᱹᱣ ᱟᱠᱟᱫ ᱤᱧ ᱜᱮ, ᱢᱟᱲᱟᱝ ᱫᱚ ᱱᱚᱝᱠᱟ ᱵᱚᱱᱫ ᱠᱟᱛᱮ ᱛᱟᱦᱮᱸ ᱞᱮᱱᱟ᱾ ᱛᱚ ᱱᱚᱰᱮ ᱚᱠᱚᱭ ᱦᱚᱸ ᱵᱟᱹᱱᱩᱜ ᱠᱚᱣᱟ ᱤᱧ ᱞᱟᱹᱭ ᱵᱟᱠᱷᱨᱟ ᱪᱮᱫ ᱵᱟᱠᱷᱨᱟ᱾ ᱱᱚᱰᱮ ᱡᱚᱛᱚ ᱚᱞ ᱟᱠᱟᱱᱟ, ᱣᱟᱭᱯᱷᱟᱭ ᱯᱟᱥᱣᱟᱨᱰ ᱠᱷᱚᱱ ᱤᱫᱤ ᱠᱟᱛᱮ ᱨᱮᱥᱴᱨᱤᱠᱥᱚᱱ, ᱨᱩᱞ ᱨᱮᱜᱩᱞᱮᱥᱚᱱ, ᱱᱚᱰᱮ ᱱᱳ ᱥᱢᱳᱠᱤᱝ ᱟᱨ ᱪᱮᱠ ᱟᱣᱩᱴ ᱴᱟᱭᱤᱢ ᱡᱚᱛᱚᱣᱟᱜ ᱱᱚᱰᱮ ᱚᱞ ᱟᱠᱟᱱᱟ᱾ ᱛᱟᱨᱯᱚᱨᱮ ᱡᱩᱫᱤ ᱵᱷᱤᱛᱟᱹᱨ ᱥᱮᱫ ᱯᱮ ᱦᱤᱡᱩᱜᱼᱟ, ᱱᱚᱰᱮ ᱯᱮ ᱵᱚᱞᱚᱱᱟ, ᱱᱚᱰᱮ ᱛᱤᱧ ᱨᱩᱢ ᱨᱮᱭᱟᱜ ᱪᱟᱹᱵᱤ ᱟᱠᱟ ᱠᱟᱛᱮ ᱠᱚ ᱫᱚᱦᱚ ᱟᱠᱟᱫᱼᱟ, ᱡᱟᱦᱟᱸ ᱫᱚ ᱮᱠᱪᱩᱭᱮᱞᱤ ᱱᱤᱛᱚᱜ ᱱᱟᱦᱟᱜ ᱫᱷᱚᱨᱚ ᱵᱟᱦᱨᱮ ᱛᱮ ᱱᱟᱦᱟᱜ ᱤᱧ ᱥᱮᱱᱚᱜᱼᱟ, ᱨᱩᱢ ᱪᱟᱹᱵᱤᱧ ᱤᱫᱤᱭᱟ, ᱱᱚᱰᱮ ᱫᱚᱛᱚ ᱯᱮᱱᱴ ᱠᱚᱧ ᱟᱠᱟ ᱫᱟᱲᱮᱭᱟᱜᱼᱟ᱾ ᱯᱞᱟᱥ ᱚᱱᱟ ᱥᱟᱶᱛᱮ ᱱᱚᱰᱮ ᱯᱮ ᱵᱚᱞᱚᱱ ᱠᱷᱟᱱ ᱤᱧᱟᱹᱜ ᱵᱮᱰᱨᱩᱢ, ᱱᱚᱣᱟ ᱫᱚ ᱮᱠᱪᱩᱭᱮᱞᱤ ᱤᱧᱟᱹᱜ ᱵᱮᱰᱨᱩᱢ, ᱡᱟᱦᱟᱸ ᱫᱚ ᱦᱚᱦᱚᱣᱟᱹᱧ ᱠᱟᱱᱟ, "ᱦᱤᱡᱩᱜ ᱢᱮ, ᱡᱟᱹᱯᱤᱫ ᱢᱮ" ᱢᱮᱱᱛᱮ, ᱵᱟᱢ ᱡᱟᱹᱯᱤᱫ ᱟᱠᱟᱫᱼᱟ᱾ ᱛᱚ ᱱᱚᱝᱠᱟ ᱠᱤᱪᱷᱩ ᱵᱮᱰᱨᱩᱢ ᱛᱤᱧ ᱢᱮᱱᱟᱜᱼᱟ, ᱟᱹᱰᱤ ᱱᱟᱯᱟᱭᱟ᱾ ᱟᱨ ᱦᱟᱱᱛᱮ ᱨᱮ ᱢᱤᱫᱴᱟᱝ ᱣᱤᱱᱰᱳ ᱢᱮᱱᱟᱜᱼᱟ, ᱡᱟᱦᱟᱸ ᱫᱚ ᱠᱷᱩᱞᱟᱹᱣ ᱞᱮᱠᱷᱟᱱ ᱵᱟᱦᱨᱮ ᱨᱮᱭᱟᱜ ᱵᱷᱤᱭᱩ ᱧᱮᱞ ᱫᱟᱲᱮᱭᱟᱜᱼᱟ᱾ ᱟᱨ ᱱᱚᱝᱠᱟ ᱠᱤᱪᱷᱩ ᱱᱚᱰᱮ ᱵᱟᱨᱭᱟ ᱵᱟᱞᱵ ᱢᱮᱱᱟᱜᱼᱟ, ᱡᱟᱦᱟᱸ ᱫᱚ ᱡᱩᱞ ᱫᱟᱲᱮᱭᱟᱜ ᱟᱹᱧ ᱱᱟᱭᱤᱴ ᱵᱟᱠᱷᱨᱟ᱾ ᱛᱚ ᱱᱚᱝᱠᱟ ᱠᱤᱪᱷᱩ ᱢᱮᱱᱟᱜᱼᱟ᱾ ᱟᱨ ᱱᱚᱰᱮ ᱵᱟᱨᱭᱟ ᱴᱮᱵᱩᱞ ᱢᱮᱱᱟᱜᱼᱟ, ᱢᱤᱫᱴᱟᱝ ᱴᱮᱵᱩᱞ ᱟᱨ ᱪᱮᱭᱟᱨ, ᱱᱚᱰᱮ ᱫᱚ ᱚᱞ ᱯᱟᱲᱦᱟᱣ ᱵᱟᱠᱷᱨᱟ ᱟᱨ ᱮᱰᱤᱴᱤᱝ ᱠᱚ ᱵᱟᱠᱷᱨᱟ᱾ ᱟᱨ ᱡᱚᱛᱚ ᱠᱷᱚᱱ ᱤᱱᱴᱟᱨᱮᱥᱴᱤᱝ ᱦᱩᱭᱮᱱᱟ ᱤᱧᱟᱹᱜ ᱠᱤᱪᱮᱱ ᱮᱨᱤᱭᱟ᱾ ᱱᱚᱣᱟ ᱫᱚ ᱤᱧᱟᱹᱜ ᱠᱤᱪᱮᱱ ᱮᱨᱤᱭᱟ ᱠᱟᱱᱟ, ᱡᱟᱦᱟᱸ ᱴᱷᱮᱱ ᱫᱚ ᱛᱟᱣᱟ ᱠᱚ ᱡᱚᱛᱚᱣᱟᱜ ᱩᱛᱩ ᱫᱟᱠᱟ ᱪᱚᱸᱫᱟ ᱵᱟᱠᱷᱨᱟ ᱟᱨ ᱩᱛᱩ ᱫᱟᱠᱟ ᱞᱚᱞᱚ ᱵᱟᱠᱷᱨᱟ ᱱᱚᱣᱟ ᱢᱤᱫᱴᱟᱝ ᱤᱭᱟᱹ ᱢᱮᱱᱟᱜᱼᱟ᱾ ᱟᱨ ᱱᱚᱰᱮ ᱢᱤᱫᱴᱟᱝ ᱪᱩᱞᱦᱟᱹ ᱢᱮᱱᱟᱜᱼᱟ, ᱡᱟᱦᱟᱸ ᱫᱚ ᱱᱚᱣᱟ ᱤᱞᱮᱠᱴᱨᱚᱱᱤᱠ ᱪᱩᱞᱦᱟᱹ ᱨᱮ ᱫᱟᱠᱟ ᱠᱚᱧ ᱪᱚᱸᱫᱟᱭᱟ᱾ ᱱᱚᱰᱮ ᱪᱟᱠᱩ ᱠᱚ ᱡᱚᱛᱚᱣᱟᱜ ᱢᱮᱱᱟᱜ ᱛᱤᱧᱟᱹ, ᱣᱟᱥ ᱵᱮᱥᱤᱱ ᱠᱚ, ᱯᱞᱟᱥ ᱟᱨ ᱱᱚᱰᱮ ᱠᱤᱪᱷᱤ ᱜᱟᱱ ᱵᱟᱨᱛᱮᱱ ᱠᱚ ᱛᱤᱧ ᱢᱮᱱᱟᱜᱼᱟ, ᱮᱠᱞᱟ ᱦᱚᱲ ᱵᱟᱠᱷᱨᱟ ᱪᱚᱸᱫᱟ ᱠᱟᱛᱮᱧ ᱡᱚᱢ ᱫᱟᱲᱮᱭᱟᱜᱼᱟ᱾ ᱟᱨ ᱦᱟᱸᱰᱮ ᱦᱚᱸ ᱪᱚᱴ ᱨᱮᱦᱚᱸ ᱠᱤᱪᱷᱤ ᱜᱟᱱ ᱵᱟᱨᱛᱮᱱ ᱢᱮᱱᱟᱜ ᱜᱮᱭᱟ ᱛᱤᱧ᱾ ᱟᱨ ᱱᱚᱰᱮ ᱢᱤᱫᱴᱟᱝ ᱴᱤᱵᱷᱤ ᱢᱮᱱᱟᱜᱼᱟ, ᱡᱟᱦᱟᱸ ᱫᱚ ᱮᱠᱪᱩᱭᱮᱞᱤ ᱧᱮᱞ ᱥᱟᱱᱟᱧ ᱠᱷᱟᱱ ᱧᱮᱞ ᱫᱟᱲᱮᱭᱟᱜ ᱟᱹᱧ᱾ ᱛᱚ ᱱᱚᱝᱠᱟ ᱢᱮᱱᱟᱜᱼᱟ᱾ ᱟᱨ ᱱᱚᱰᱮ ᱮᱠᱪᱩᱭᱮᱞᱤ ᱯᱷᱨᱤᱡᱽ ᱦᱚᱸ ᱢᱮᱱᱟᱜᱼᱟ ᱤᱧ ᱵᱟᱠᱷᱨᱟ, ᱦᱩᱰᱤᱧ ᱯᱷᱨᱤᱡᱽ ᱫᱷᱚᱨᱚᱧ ᱫᱮᱠᱷᱟᱣ ᱟᱯᱮᱭᱟ ᱱᱚᱰᱮ᱾ ᱮᱠᱪᱩᱭᱮᱞᱤ ᱱᱚᱰᱮ ᱫᱷᱚᱨᱚᱧ ᱠᱷᱩᱞᱟᱹᱭᱟ, ᱱᱚᱰᱮ ᱤᱧ ᱵᱟᱠᱷᱨᱟ, ᱮᱠᱞᱟ ᱵᱟᱠᱷᱨᱟ ᱢᱤᱫᱴᱟᱝ ᱦᱩᱰᱤᱧ ᱯᱷᱨᱤᱡᱽ ᱢᱮᱱᱟᱜᱼᱟ, ᱡᱟᱦᱟᱸ ᱵᱷᱤᱛᱤᱨ ᱨᱮᱫᱚ ᱪᱮᱫ ᱦᱚᱸ ᱵᱟᱝ ᱛᱟᱦᱮᱸ ᱠᱚᱜᱼᱟ, ᱤᱧ ᱜᱮ ᱪᱟᱹᱞᱩ ᱯᱟᱲᱟᱣ ᱟᱹᱧᱟ ᱥᱚᱵᱽᱡᱤ ᱠᱚ ᱫᱚᱦᱚ ᱵᱟᱠᱷᱨᱟ᱾ ᱟᱨ ᱱᱚᱰᱮ ᱫᱚ ᱰᱟᱥᱴᱵᱤᱱ ᱢᱮᱱᱟᱜᱼᱟ᱾ ᱛᱚ ᱱᱚᱝᱠᱟ ᱛᱟᱦᱮᱸ ᱞᱮᱱᱟ ᱛᱤᱧ ᱨᱩᱢ, ᱱᱚᱣᱟ ᱫᱚ ᱠᱤᱪᱮᱱ ᱮᱨᱤᱭᱟ, ᱟᱨ ᱱᱚᱣᱟ ᱫᱚ ᱵᱮᱰᱨᱩᱢ ᱮᱨᱤᱭᱟ, ᱧᱮᱞ ᱫᱟᱲᱮᱭᱟᱜ ᱠᱟᱱᱟ ᱯᱮ ᱱᱚᱝᱠᱟ ᱢᱮᱱᱟᱜᱼᱟ᱾ ᱟᱨ ᱱᱚᱰᱮ ᱫᱷᱚᱨᱚ ᱯᱮ ᱵᱚᱞᱚᱱᱟ, ᱱᱚᱰᱮ ᱫᱚ ᱮᱠᱪᱩᱭᱮᱞᱤ ᱤᱧᱟᱹᱜ ᱴᱚᱭᱞᱮᱴ, ᱞᱟᱴᱨᱤᱱ, ᱵᱟᱛᱷᱨᱩᱢ, ᱮᱱᱰ ᱱᱚᱰᱮ ᱫᱚ ᱢᱤᱫᱴᱟᱝ ᱥᱤᱥᱟᱹ ᱞᱟᱜᱟᱣ ᱟᱠᱟᱱᱟ᱾ ᱟᱨ ᱱᱚᱰᱮ ᱵᱞᱳᱭᱟᱨ ᱦᱚᱸ ᱢᱮᱱᱟᱜᱼᱟ ᱮᱠᱪᱩᱭᱮᱞᱤ, ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱣᱟᱛᱮ ᱦᱮᱭᱟᱨ ᱦᱚᱸᱧ ᱰᱨᱟᱭ ᱫᱟᱲᱮᱭᱟᱜᱼᱟ᱾ ᱟᱨ ᱡᱚᱛᱚᱣᱟᱜ ᱢᱮᱱᱟᱜᱼᱟ ᱱᱚᱰᱮ᱾ ᱟᱨ ᱱᱚᱣᱟ ᱯᱟᱥᱴᱟ ᱫᱚ ᱛᱩᱯᱩ ᱯᱷᱟᱨᱪᱟ ᱫᱟᱲᱮᱭᱟᱜ ᱟᱹᱧ, ᱰᱟᱹᱵᱽᱨᱟᱹ ᱫᱟᱲᱮᱭᱟᱜ ᱟᱹᱧ᱾ ᱱᱚᱰᱮ ᱧᱮᱞ ᱫᱟᱲᱮᱭᱟᱜ ᱠᱟᱱᱟ ᱯᱮ ᱪᱮᱛᱟᱱ ᱨᱮ ᱥᱟᱣᱟᱨ ᱠᱚ ᱢᱮᱱᱟᱜᱼᱟ᱾ ᱣᱟᱣ! ᱛᱚ ᱮᱠᱪᱩᱭᱮᱞᱤ ᱟᱵᱚ ᱛᱮᱦᱮᱧ ᱴᱨᱮᱱ ᱡᱟᱨᱱᱤ ᱵᱚᱱ ᱧᱮᱞ ᱠᱮᱜᱼᱟ, ᱚᱱᱟ ᱥᱟᱶᱛᱮ ᱨᱩᱢ ᱛᱮᱦᱚᱸ ᱵᱚᱱ ᱥᱮᱴᱮᱨᱮᱱᱟ᱾ ᱟᱹᱰᱤ ᱱᱟᱯᱟᱭ, ᱱᱚᱣᱟ ᱫᱚ ᱥᱴᱩᱰᱤᱭᱳ ᱟᱯᱟᱨᱴᱢᱮᱱᱴ ᱱᱚᱣᱟ ᱠᱚ ᱢᱮᱛᱟᱜᱟᱜᱼᱟ, ᱦᱚᱲ ᱚᱠᱚᱭ ᱦᱚᱸ ᱵᱟᱠᱚ ᱛᱟᱦᱮᱱᱟ, ᱦᱤᱡᱩᱜ ᱟᱯᱮ, ᱨᱩᱢ ᱯᱮ ᱦᱟᱛᱟᱣᱟ᱾ ᱛᱚ ᱱᱟᱯᱟᱭ ᱨᱩᱢ ᱢᱮᱱᱟᱜᱼᱟ, ᱵᱮᱰ ᱦᱚᱸ ᱱᱟᱯᱟᱭ ᱜᱮᱭᱟ᱾ ᱟᱨ ᱱᱚᱣᱟ ᱨᱩᱢ ᱵᱟᱠᱷᱨᱟᱧ ᱮᱢᱮᱜᱼᱟ ᱚᱞᱢᱳᱥᱴ 2000 ᱨᱩᱯᱤᱥ, ᱦᱚᱸ, ᱤᱱᱰᱤᱭᱟᱱ ᱨᱩᱯᱤᱥ ᱛᱮ 2000 ᱦᱩᱭᱩᱜᱼᱟ᱾ ᱟᱨ ᱱᱚᱰᱮᱱᱟᱜ ᱛᱮᱫᱚ 2200-2300 ᱨᱩᱵᱮᱞ ᱦᱩᱭᱩᱜᱼᱟ, ᱟᱨ ᱱᱚᱰᱮᱱᱟᱜ ᱯᱩᱭᱥᱟᱹ ᱛᱮ᱾ ᱟᱨ ᱨᱩᱢ ᱟᱹᱰᱤ ᱠᱩᱞ ᱜᱮᱭᱟ, ᱧᱮᱞ ᱫᱟᱲᱮᱭᱟᱜ ᱠᱟᱱᱟ ᱯᱮ, ᱢᱚᱥᱛ ᱯᱩᱨᱟᱹ᱾ ᱛᱚ ᱱᱤᱛᱚᱝ ᱱᱟᱦᱟᱜ ᱴᱨᱮᱱ ᱡᱟᱨᱱᱤ ᱦᱚᱸᱯᱮ ᱧᱮᱞ ᱠᱮᱜᱼᱟ, ᱟᱨ ᱜᱟᱯᱟ ᱠᱷᱚᱱᱟᱜ ᱥᱮᱱᱴ ᱯᱤᱴᱟᱨᱵᱟᱨᱜᱽ ᱦᱚᱸᱵᱚᱱ ᱥᱮᱴᱮᱨᱮᱱᱟ, ᱚᱲᱟᱜ ᱠᱚᱦᱚᱸ ᱵᱚᱱ ᱧᱟᱢ ᱠᱮᱜᱼᱟ, ᱨᱩᱢ ᱨᱮ ᱪᱚᱸᱫᱟ ᱵᱟᱲᱟ ᱦᱚᱸ ᱱᱟᱦᱟᱜ ᱵᱚᱱ ᱪᱚᱸᱫᱟ ᱵᱟᱲᱟᱭᱟ ᱱᱟᱦᱟᱜ᱾ ᱟᱨ ᱡᱚᱢ ᱵᱟᱲᱟ ᱠᱟᱛᱮ ᱛᱮᱦᱮᱧ ᱫᱚ ᱨᱮᱥᱴ ᱤᱧ ᱦᱟᱛᱟᱣᱟ, ᱜᱟᱯᱟ ᱠᱷᱚᱱᱟᱜ ᱥᱮᱱᱴ ᱯᱤᱴᱟᱨᱵᱟᱨᱜᱽ ᱮᱠᱥᱯᱞᱳᱨ ᱵᱚᱱ ᱮᱦᱚᱵᱟ᱾ ᱛᱚ ᱱᱚᱣᱟ ᱵᱷᱤᱰᱤᱭᱳ ᱵᱟᱠᱷᱨᱟ ᱫᱚ ᱱᱤᱱᱟᱹᱜ ᱜᱮ ᱛᱟᱦᱮᱸ ᱞᱮᱱᱟ᱾ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱜᱼᱟ᱾ ᱧᱟᱯᱟᱢ ᱵᱚᱱ ᱟᱹᱰᱤ ᱞᱚᱜᱚᱱ ᱱᱮᱠᱥᱴ ᱵᱷᱤᱰᱤᱭᱳ ᱨᱮ ᱟᱨ ᱤᱱᱴᱟᱨᱮᱥᱴᱤᱝ ᱵᱷᱤᱰᱤᱭᱳ ᱨᱮ᱾ ᱛᱚ ᱚᱱᱟᱜᱮ, ᱢᱟ ᱛᱚᱵᱮ ᱠᱷᱟᱱ ᱡᱚᱦᱟᱨ ᱜᱮ ᱟᱨ ᱦᱤᱨᱞᱟᱹ ᱢᱟᱨᱟᱝ ᱵᱩᱨᱩ᱾ ᱠᱚᱢᱮᱱᱴ ᱦᱚᱴᱚ ᱠᱟᱜ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣᱮᱫᱼᱟ᱾ ᱱᱮᱠᱥᱴ ᱵᱷᱤᱰᱤᱭᱳ ᱨᱮ ᱱᱚᱝᱠᱟ ᱤᱱᱯᱷᱚᱨᱢᱮᱥᱚᱱ ᱡᱟᱦᱟᱱᱟᱜ ᱨᱩᱢ ᱠᱚᱨᱮᱱᱟᱜ ᱟᱨ ᱴᱨᱟᱵᱷᱮᱞ ᱠᱚᱨᱮᱱᱟᱜ ᱤᱧ ᱮᱢᱟ ᱯᱮᱭᱟ ᱥᱮ ᱵᱟᱝᱟ᱾ ᱪᱚᱞᱚ, ᱵᱟᱭ ᱵᱟᱭ᱾